ᱮᱱᱟ ᱪᱤᱞᱤ ᱠᱤᱱ ᱵᱷᱟᱹᱵᱤ ᱠᱤᱫᱤᱧᱟ, ᱱᱟ ᱪᱤᱞᱤ ᱠᱤᱱ ᱵᱷᱟᱹᱵᱤ ᱠᱤᱫᱤᱧᱟ? ᱮᱱᱟ ᱦᱚᱠ ᱯᱩᱭᱥᱟᱹ ᱵᱤᱱ ᱤᱫᱤᱭᱟ ᱟᱨ ᱠᱟᱹᱢᱤ ᱵᱤᱫᱟᱹᱞ ᱛᱮᱫᱚ ᱵᱟᱹᱵᱤᱱ ᱦᱤᱡᱩᱜᱼᱟ᱾ ᱟᱹᱵᱤᱱ ᱫᱚ ᱪᱮᱫ ᱵᱤᱱ ᱵᱷᱟᱹᱵᱤᱭᱮᱜᱼᱟ? ᱟᱲᱟᱜ ᱟᱹᱵᱤᱱᱟᱹᱧ? ᱵᱟᱹᱧ ᱟᱲᱟᱜ ᱟᱹᱵᱤᱱᱟ᱾ ᱵᱟᱹᱵᱤᱱ ᱴᱷᱤᱠᱟᱹ ᱠᱟᱹᱫᱤᱧᱟ ᱤᱧ ᱚᱠᱟ ᱞᱮᱠᱟᱱᱤᱡ ᱠᱟᱹᱱᱟᱹᱧ᱾ ᱦᱟᱯᱮᱧ ᱪᱟᱞᱟᱣ ᱟᱹᱵᱤᱱ ᱠᱟᱱᱟ ᱦᱟᱸᱜ ᱟᱯᱮ ᱚᱲᱟᱜ ᱛᱮ᱾ ᱚᱱᱟ ᱚᱲᱟᱜ ᱨᱮ ᱵᱚᱞᱚ ᱠᱟᱛᱮ ᱡᱩᱫᱤ ᱵᱟᱹᱧ ᱚᱫᱷᱟᱣ ᱠᱟᱜ ᱵᱤᱱᱟ, ᱛᱚᱵᱮ ᱵᱤᱱ ᱴᱷᱤᱠᱟᱹᱧᱟ ᱦᱟᱸᱜ᱾ ᱢᱟᱱᱟ, ᱢᱟᱱᱟ, ᱵᱟᱹᱵᱤᱱ ᱴᱷᱤᱠᱟᱹ ᱠᱟᱹᱫᱤᱧᱟ᱾ ଖାଇଲା ବେଳେ ଖାଇବୁ, ଖାଇସାରିକି ଧାଇଁବୁ। ᱦᱮᱸ? ଚିହ୍ନିନୁ ମତେ, ᱦᱟᱹᱱᱤ ᱰᱟᱠ ᱨᱮ ᱚᱠᱟ ᱞᱮᱠᱟᱢ ᱵᱩᱡᱷᱟᱹᱣ ᱠᱟᱹᱫᱤᱧᱟ? ᱮᱱᱟ, ᱮᱱᱟ, ᱡᱷᱚᱛᱚᱱᱟᱜ ᱠᱤᱱ ᱤᱫᱤ ᱪᱟᱵᱟ ᱠᱮᱫ ᱛᱤᱧᱟ, ᱢᱮᱱᱠᱷᱟᱱ ᱱᱤᱛᱚᱜ ᱫᱷᱟᱹᱵᱤᱡ ᱠᱟᱹᱢᱤ ᱜᱮ ᱱᱟ ᱵᱟᱹᱠᱤᱱ ᱦᱤᱡᱩᱜ ᱠᱟᱱ ᱫᱚ᱾ ᱢᱟᱱᱟ, ᱱᱩᱠᱤᱱ ᱫᱚ ᱵᱚᱠᱟ ᱠᱤᱱ ᱵᱷᱟᱹᱵᱤ ᱠᱟᱹᱫᱤᱧᱟ, ᱵᱚᱠᱟ, ᱴᱷᱤᱠ ᱠᱟᱛᱷᱟ, ᱵᱚᱠᱟ ᱠᱤᱱ ᱵᱷᱟᱹᱵᱤ ᱠᱟᱹᱫᱤᱧᱟ᱾ ᱫᱟᱹᱲ ᱵᱚᱞᱚ ᱠᱟᱛᱮ ᱡᱩᱫᱤ ᱦᱟᱸᱜ ᱵᱟᱹᱧ ᱛᱷᱟᱹᱭᱟᱹ ᱠᱤᱱᱟ, ᱛᱚᱵᱮ ᱦᱟᱸᱜ ᱠᱤᱱ ᱴᱷᱤᱠᱟᱹᱧᱟ ᱚᱠᱟ ᱞᱮᱠᱟ ᱠᱤᱱ ᱵᱩᱡᱷᱟᱹᱣ ᱠᱟᱹᱫᱤᱧᱟ᱾ ᱡᱩᱫᱤ ᱱᱚᱝᱠᱟ ᱥᱟᱵ ᱟᱛᱮᱫ, ᱛᱩᱞ ᱟᱛᱮᱫ, ᱟᱹᱪᱩᱨ ᱟᱛᱮᱫ ᱡᱩᱫᱤ ᱵᱟᱹᱧ ᱛᱟᱣᱟᱜ ᱠᱟᱜ ᱠᱤᱱᱟ, ᱰᱟᱸᱰᱟ ᱠᱚ ᱡᱩᱫᱤ ᱵᱟᱹᱧ ᱪᱷᱟᱠᱟ ᱦᱩᱡᱩᱲ ᱠᱟᱜ ᱛᱟᱹᱠᱤᱱᱟ, ᱛᱚᱵᱮ ᱦᱟᱸᱜ ᱠᱤᱱ ᱴᱷᱤᱠᱟᱹᱧᱟ᱾ ᱵᱟᱝᱠᱤᱱ ᱵᱩᱡᱷᱟᱹᱣ ᱠᱟᱜᱼᱟ ᱛᱮᱦᱮᱧ ᱛᱤᱱ ᱢᱟᱨᱟᱝ ᱜᱚᱱᱰᱚᱜᱳᱞ ᱦᱩᱭᱩᱜ ᱞᱟᱹᱜᱤᱫᱼᱟ᱾ ᱮᱱᱟ ᱢᱟᱹᱭ, ᱮᱱᱟ ᱢᱟᱹᱭ, ᱚᱠᱟᱭᱮᱱᱟ ᱵᱤᱱ ᱱᱟ ᱢᱟᱹᱭ? ᱮᱱᱟ ᱢᱟᱹᱭ ᱵᱤᱱ ᱚᱠᱟᱭᱮᱱᱟ? ᱮᱱᱟ ᱢᱟᱹᱭ, ᱮᱱᱟ ᱢᱟᱹᱭ, ᱮᱱᱟ ᱢᱟᱹᱭ, ᱮᱱᱟ ᱱᱟᱰᱮ, ᱱᱟᱰᱮ ᱜᱤᱛᱤᱡ ᱟᱠᱟᱱᱟᱭ᱾ ᱮᱰᱵᱷᱟᱱᱥ ᱯᱩᱭᱥᱟᱹ ᱦᱟᱛᱟᱣ ᱠᱮᱜᱼᱟᱭ, ᱠᱟᱹᱢᱤ ᱥᱮᱱᱚᱜ ᱟᱭ ᱞᱟᱹᱭ ᱠᱮᱜᱼᱟᱭ, ᱱᱟᱰᱮ ᱫᱚᱭ ᱜᱤᱛᱤᱡ ᱟᱠᱟᱱᱟᱭ᱾ ᱢᱟᱥᱮ, ᱢᱟᱥᱮ, ᱪᱮᱫ ᱮᱢ ᱢᱮᱛᱟᱭᱟ? ᱟᱨ ᱱᱟᱛᱮ ᱫᱚ ᱠᱟᱹᱢᱤ ᱫᱚ ᱡᱟᱦᱟᱸᱭ ᱜᱮ, ମତେ ଚିହ୍ନିନୁ, ମତେ ଚିହ୍ନିନୁ। ମୁଇଁ କହିଛି ଆଗରୁ ହାଣି ପକେଇମି। ଖାଇଲା ବେଳେ ଖାଇବୁ, ଖାଇସାରିକି ଧାଇଁବୁ ବା। ᱪᱮᱫ ᱮᱢ ᱵᱩᱡᱷᱟᱹᱣ ᱠᱮᱜᱼᱟ? ᱮᱱᱟ ᱪᱮᱫ ᱮᱢ ᱵᱩᱡᱷᱟᱹᱣ ᱠᱮᱜᱼᱟ, ᱦᱮᱸ? ᱦᱮᱸ? ᱪᱮᱫ ᱮᱢ ᱵᱩᱡᱷᱟᱹᱣ ᱠᱮᱜᱼᱟ? ᱵᱚᱦᱚᱜ ᱠᱚᱫᱚ ᱱᱟᱜ ᱧᱮᱞᱟᱢᱤᱧ ᱞᱤᱸᱵᱩᱫ ᱢᱮᱭᱟ ᱦᱟᱸᱜ᱾ ᱵᱮᱨᱮᱫ, ᱵᱮᱨᱮᱫ ᱠᱟᱱᱟᱢ ᱥᱮ? ᱵᱮᱨᱮᱫ, ᱵᱮᱨᱮᱫ᱾ ᱪᱮᱫ ᱱᱟ? ᱪᱮᱫ ᱚᱱᱠᱟ ᱫᱚᱢ ᱜᱤᱛᱤᱡ ᱟᱠᱟᱱᱟ, ᱦᱮᱸ? ᱦᱮᱸ? ᱯᱚᱭᱥᱟ ᱫᱚ, ᱯᱚᱭᱥᱟ ᱫᱚ, ᱤᱧᱟᱹᱜ ᱮᱰᱵᱷᱟᱱᱥ ᱯᱚᱭᱥᱟ, ᱤᱧᱟᱹᱜ ᱮᱰᱵᱷᱟᱱᱥ ᱯᱚᱭᱥᱟ᱾ ᱮᱱᱟ ᱮᱰᱵᱷᱟᱱᱥ ᱯᱚᱭᱥᱟ ᱫᱚ ᱤᱧ ᱞᱚᱡ ᱡᱮᱱᱟᱹᱧ ᱡᱤᱞ ᱫᱟᱠᱟ, ᱟᱹᱵᱤᱱ ᱫᱚ ᱠᱟᱹᱢᱤ ᱪᱟᱞᱟᱜ ᱵᱟᱠᱷᱨᱟ᱾ ᱮᱱᱟ ᱚᱱᱟ ᱠᱟᱹᱢᱤ ᱪᱟᱞᱟᱜ ᱵᱟᱠᱷᱨᱟ ᱡᱤᱞ ᱫᱟᱠᱟ, ᱚᱱᱟ ᱡᱤᱞ ᱠᱚ ᱩᱞᱟᱹ ᱩᱰᱩᱠ ᱢᱮ ᱱᱟ ᱢᱚᱪᱟ ᱠᱷᱚᱡ, ᱩᱞᱟᱹ ᱩᱰᱩᱠ, ᱩᱞᱟᱹ ᱩᱰᱩᱠ᱾ ᱟᱨ ᱮᱰᱵᱷᱟᱱᱥ ᱯᱚᱭᱥᱟ ᱚᱠᱟ ᱚᱱᱟ? ᱮᱱᱟ ᱫᱚ ᱤᱧᱟᱹᱜ ᱠᱟᱛᱷᱟ ᱢᱟᱲᱟᱝ ᱟᱸᱡᱚᱢ ᱢᱮ᱾ ᱪᱮᱫ ᱠᱟᱛᱷᱟ? ᱪᱮᱫ ᱠᱟᱛᱷᱟ? ᱪᱮᱫ ᱠᱷᱟᱹᱛᱤᱨ ᱵᱟᱹᱧ ᱪᱟᱞᱟᱣ ᱞᱮᱱᱟ, ᱚᱱᱟ ᱦᱚᱸᱧ ᱞᱟᱹᱭᱟᱢᱟ, ᱟᱸᱡᱚᱢ ᱢᱮ᱾ ᱢᱟ, ᱞᱟᱹᱭ ᱢᱮ᱾ ᱟᱭᱳ, ᱟᱭᱳ, ᱮᱱᱟ ᱢᱟ, ᱞᱟᱹᱭ ᱢᱮ᱾ ᱜᱚᱡ ᱤᱧᱟᱹᱢ ᱥᱮ ᱱᱟ ᱪᱮᱫ? ᱢᱟ, ᱞᱟᱹᱭ ᱢᱮ, ᱜᱚᱡ ᱠᱟᱛᱮ ᱦᱚᱸ ᱤᱧ ᱫᱚ ᱚᱱᱟ ᱤᱭᱟᱹ, ᱟᱢᱟᱜ ᱰᱮᱰ ᱵᱚᱰᱤ ᱥᱟᱞᱟᱜ ᱤᱧ ᱨᱚᱯᱚᱲᱟ, ᱞᱟᱹᱭ ᱢᱮ᱾ ᱮᱱᱟᱧ ᱪᱟᱞᱟᱣ ᱠᱚᱜ ᱜᱮᱭᱟ ᱦᱩᱱᱟᱹᱝ᱾ ᱥᱮᱛᱟᱜ ᱩᱱᱟᱹᱜ ᱡᱳᱨ ᱨᱟᱵᱟᱝ ᱠᱮᱫᱟ, ᱦᱚᱞᱟ ᱠᱷᱚᱱ ᱜᱮ ᱨᱩᱣᱟᱹ ᱨᱩᱣᱟᱹ᱾ ᱨᱟᱵᱟᱝ ᱜᱮ, ᱱᱚᱣᱟ ᱢᱟ ᱨᱟᱵᱟᱝ ᱫᱤᱱ ᱠᱟᱱᱟ ᱥᱮ, ᱨᱟᱵᱟᱝ ᱠᱮᱫ ᱢᱮᱭᱟ ᱚᱱᱟ ᱤᱭᱟᱹ, ᱚᱱᱟ ᱵᱷᱤᱞᱠᱤ ᱟᱞᱚᱢ ᱫᱮᱠᱷᱟ, ᱵᱷᱤᱞᱠᱤ ᱟᱞᱚᱢ ᱫᱮᱠᱷᱟ᱾ ᱵᱩᱡᱷᱟᱹᱣ ᱢᱮ, ᱪᱤᱠᱟᱹᱛᱮ ᱨᱟᱵᱟᱝ ᱠᱮᱫᱟ, ᱨᱩᱣᱟᱹᱜ ᱠᱟᱹᱱᱟᱹᱧ ᱱᱟᱰᱮ᱾ ᱚᱦᱚ, ᱨᱩᱣᱟᱹᱜ ᱠᱟᱱᱟᱢ ᱵᱟ? ᱦᱳᱭ ᱫᱮ, ᱚᱱᱟ ᱪᱮᱫ ᱠᱷᱟᱹᱛᱤᱨ ᱜᱮ ᱵᱟᱹᱧ ᱪᱮᱫ ᱱᱟ ᱨᱩᱣᱟᱹ, ᱪᱮᱫ ᱨᱩᱣᱟᱹ? ᱪᱮᱫ ᱨᱩᱣᱟᱹ, ᱪᱮᱫ ᱨᱩᱣᱟᱹ ᱛᱮ ᱨᱟᱵᱟᱝ ᱠᱚ ᱞᱟᱹᱭ ᱢᱮᱥᱮ, ᱵᱚᱦᱚᱜ ᱦᱟᱹᱥᱩᱧ ᱠᱟᱱᱟ ᱱᱟ, ᱰᱟᱸᱰᱟ ᱠᱚ ᱦᱟᱹᱥᱩᱧ ᱵᱚᱦᱚᱜ ᱠᱚ, ᱠᱟᱱᱟ, ᱛᱤ ᱰᱟᱸᱰᱟ ᱠᱚ᱾ ᱮᱱᱟ ᱨᱟᱢᱟ ᱠᱚ ᱦᱟᱹᱥᱩᱭᱮᱫ ᱢᱮᱭᱟ? ᱵᱟᱝᱟ ᱫᱮ, ᱢᱟᱥᱮ ᱤᱥᱠᱤ ᱜᱚᱫ ᱠᱟᱹᱧ ᱢᱮ ᱢᱟ᱾ ᱥᱩᱞᱩᱡ ᱦᱚᱪᱚᱭ ᱢᱮ, ᱥᱩᱞᱩᱡ᱾ ᱮᱱᱟ ᱥᱩᱞᱩᱡ ᱠᱚᱫᱚ ᱵᱟᱝ ᱦᱟᱹᱥᱩᱣᱟ, ᱚᱱᱟ ᱫᱚ ᱡᱚᱨᱚᱜ ᱫᱚ᱾ ᱢᱟ ᱫᱮ᱾ ᱤᱥᱠᱤᱨ ᱢᱤᱭᱟᱹᱧ ᱵᱟ᱾ ᱤᱥᱠᱤᱨ ᱜᱚᱫ ᱚᱦᱚ᱾ ᱢᱮ ᱡᱟᱸᱜᱟ ᱱᱟ᱾ ᱤᱥᱠᱤᱨ ᱢᱤᱭᱟᱹᱧ ᱡᱟᱸᱜᱟ ᱠᱚᱨᱮ ᱵᱟ᱾ ᱱᱚᱜᱼᱚᱭ ᱱᱚᱣᱟ ᱠᱚᱨᱮ ᱵᱟ᱾ ᱚᱦᱚ᱾ ᱤᱧ ᱫᱚ ᱪᱤᱠᱟᱹᱭ ᱠᱟᱱᱟ ᱩᱱᱤ ᱫᱚ? ᱮᱱᱟ, ᱮᱱᱟ, ᱟᱸᱡᱚᱢ ᱢᱮ᱾ ᱮᱱᱟ, ᱮ ᱢᱟᱹᱭ, ᱮᱱᱟ, ᱪᱤᱠᱟᱹᱭ ᱠᱟᱱᱟ ᱢᱟ? ᱮᱱᱟ, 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 ᱡᱚᱢᱮᱭᱟ ᱥᱮ? ᱡᱚᱢᱮᱭᱟ᱾ ᱜᱮᱨ ᱪᱷᱟᱰᱟᱣ ᱜᱚᱫ ᱠᱟᱜ ᱛᱤᱧ ᱡᱤᱞ ᱠᱚ ᱡᱤᱞ᱾ ᱪᱮᱫᱟᱜ? ᱦᱮᱸ? ᱪᱮᱫᱟᱜ? ᱮᱱᱟ ᱤᱥᱠᱤᱨᱮ ᱢᱤᱛᱟᱹᱧ ᱠᱟᱱᱟ, ᱤᱧ ᱫᱚ ᱪᱮᱫ ᱯᱩᱭᱥᱟᱹᱢ ᱤᱫᱤᱭᱟ ᱟᱨ ᱤᱧ ᱜᱮ ᱪᱟᱠᱚᱨ ᱵᱟᱝ, ᱤᱧ ᱜᱮ ᱪᱟᱠᱚᱨ᱾ ᱮᱱᱟ ᱪᱟᱠᱚᱨ ᱫᱚ ᱵᱟᱝᱟ, ᱮᱱᱛᱮ ᱪᱮᱫ ᱞᱮᱠᱟᱭ ᱵᱩᱡᱷᱟᱹᱣᱮᱫᱼᱟ, ᱟᱫᱚ ᱵᱟᱢ ᱤᱥᱠᱤᱨ ᱧᱚᱜᱮᱭᱟ? ᱪᱮᱫ ᱞᱮᱠᱟᱭ ᱵᱩᱡᱷᱟᱹᱣᱮᱫᱼᱟ? ᱟᱫᱚ? ᱞᱟᱹᱭᱮᱫᱼᱟᱭ ᱨᱟᱢᱟ ᱦᱟᱹᱥᱩᱧ ᱠᱟᱱᱟ᱾ ᱦᱮᱸ? ᱵᱚᱦᱚᱜ ᱩᱵ ᱠᱚ ᱦᱟᱹᱥᱩᱭ ᱠᱟᱱᱟ, ᱚᱱᱟ ᱠᱚ᱾ ᱦᱮᱸ? ᱟᱨᱦᱚᱸᱭ ᱞᱟᱹᱭᱮᱫᱼᱟ, ᱤᱭᱟᱹ, ᱤᱥᱠᱤᱨ ᱧᱚᱜᱤᱧ ᱢᱮ, ᱰᱟᱸᱰᱟ ᱠᱚ ᱪᱮ ᱮᱢᱟᱱ ᱛᱮᱢᱟᱱ ᱠᱚ ᱦᱟᱹᱥᱩᱭ ᱠᱟᱱᱟ ᱞᱟᱹᱭ ᱠᱮᱫᱼᱟ᱾ ᱟᱭᱳ ᱫᱟᱫᱟ᱾ ᱦᱚᱠ ᱢᱟ ᱯᱩᱭᱥᱟᱹᱢ ᱤᱫᱤᱭᱟ᱾ ᱟᱨ ᱩᱱᱤ, ᱟᱢ ᱫᱚ ᱱᱤᱧ ᱵᱟᱹᱜᱤᱭᱟᱢᱟ ᱵᱟ? ᱦᱮᱸ? ᱟᱢ ᱫᱚᱧ ᱵᱟᱹᱜᱤᱭᱟᱢᱟ᱾ ᱟᱫᱚ? ᱮᱱᱟ ᱯᱩᱭᱥᱟᱹ ᱵᱤᱱ ᱟᱹᱜᱩ ᱠᱮᱜᱼᱟ, ᱡᱤᱞ ᱫᱟᱠᱟ, ᱟᱹᱵᱤᱱ ᱵᱤᱱ ᱞᱟᱹᱭ ᱠᱮᱜᱼᱟ ᱢᱩᱴᱩᱱ᱾ ᱢᱩᱴᱩᱱ ᱠᱟᱜ ᱵᱤᱱ᱾ ᱮᱱᱟ ᱢᱩᱴᱩᱱ ᱵᱟᱝᱟ᱾ ᱪᱤᱞᱤ ᱟᱫᱚ? ᱢᱚᱴᱚᱱ ᱱᱟ ᱢᱚᱴᱚᱱ᱾ ᱮᱱᱟ ᱦᱳᱭ ᱠᱟᱹᱥᱤ ᱡᱤᱞ᱾ ᱚᱱᱟ ᱜᱮ ᱟᱹᱵᱤᱱᱟᱜ ᱠᱟᱛᱷᱟ᱾ ᱢᱩᱴᱩᱱ, ᱢᱩᱴᱩᱱᱚᱜ ᱠᱟᱱᱟᱢ ᱪᱮᱫᱟᱜ? ᱢᱩᱴᱩᱱᱮᱢ ᱵᱩᱡᱷᱟᱹᱣ ᱠᱮᱜᱼᱟ ᱵᱤᱱ ᱛᱚ? 1 ᱠᱤᱞᱳ, 1 ᱠᱤᱞᱳ, 2 ᱠᱤᱞᱳᱧ ᱟᱹᱜᱩᱣᱟᱫ ᱵᱤᱱᱟ, 800 ᱴᱟᱠᱟ ᱠᱟᱛᱮ ᱠᱤᱞᱳ᱾ 1600 ᱴᱟᱠᱟ ᱨᱮᱱᱟᱜ ᱩᱛᱩ ᱠᱮᱜᱼᱟ ᱵᱚᱱ, ᱡᱚᱢ ᱠᱮᱜᱼᱟ ᱵᱚᱱ᱾ ᱦᱟᱯᱮᱱᱟ ᱱᱚᱣᱟ ᱵᱤᱞᱟᱹᱛ ᱠᱚ ᱰᱷᱤᱞ ᱪᱟᱵᱟᱭᱮᱱ ᱛᱤᱧᱟ᱾ ᱟᱢᱟᱜ ᱫᱚ ᱰᱷᱤᱞᱚᱜ ᱛᱟᱢᱟ ᱱᱟ? ᱮᱱᱟ ᱰᱷᱤᱞ ᱟᱠᱟᱱᱟ, ᱦᱚᱠᱤᱧ ᱞᱟᱹᱭ ᱠᱮᱫ ᱰᱷᱤᱞᱚᱜ, ᱤᱧᱟᱹᱜ ᱫᱚ ᱰᱷᱤᱞᱚᱜᱼᱟ᱾ ᱚᱱᱟ ᱥᱩᱢᱩᱝ ᱜᱮ ᱫᱚ, ᱩᱠᱩᱨ ᱱᱚᱣᱟ ᱠᱚ ᱵᱟᱝ ᱰᱷᱤᱞᱚᱜ ᱠᱟᱱᱟ? ᱪᱮᱫ ᱵᱟᱝ ᱰᱷᱤᱞᱚᱜ ᱠᱟᱱᱟ? ᱰᱷᱤᱞᱚᱜ ᱠᱟᱱ ᱛᱟᱢᱟ, ᱧᱮᱞ ᱢᱮ᱾ ᱰᱷᱤᱞᱚᱜ ᱠᱟᱱ ᱛᱤᱧᱟ᱾ ᱮᱱᱟ ᱟᱫᱚ ᱩᱱᱟᱹᱜ ᱜᱮᱢ ᱨᱟᱹᱜᱤᱜᱼᱟ, ᱵᱮᱞᱟᱣᱩᱡᱽ ᱵᱟᱢ ᱥᱟᱢᱵᱲᱟᱣ ᱛᱟᱢᱟ᱾ ᱚᱱᱟ ᱠᱟᱛᱷᱟ ᱫᱚ ᱟᱞᱚᱢ ᱞᱟᱹᱭᱟ ᱱᱟ, ᱪᱮᱫ ᱤᱧ ᱨᱚᱯᱚᱲ ᱠᱟᱱᱟ ᱚᱱᱟ ᱞᱟᱹᱭ ᱢᱮ᱾ ᱪᱮᱫ? ᱤᱭᱟᱹ ᱯᱩᱭᱥᱟᱹ ᱵᱤᱱ ᱟᱹᱜᱩ ᱠᱮᱜᱼᱟ, ᱮᱰᱵᱷᱟᱱᱥ ᱟᱨᱦᱚᱸᱧ ᱮᱢᱟᱜ ᱵᱤᱱᱟ, 500 ᱠᱟᱛᱮ᱾ ᱠᱟᱹᱢᱤ ᱵᱤᱱ ᱥᱮᱱᱚᱜᱼᱟ᱾ ᱛᱮᱦᱮᱧ ᱡᱮ ᱢᱩᱞᱤᱭᱟᱹ ᱩᱱᱠᱩ ᱡᱮ ᱥᱤᱭᱳᱜ ᱠᱟᱱᱟ ᱠᱚ, ᱛᱟᱯᱚᱨᱮ ᱱᱤᱛ ᱡᱮ ᱛᱚᱲᱟ ᱛᱩᱫ ᱠᱟᱛᱮ ᱡᱮ ᱨᱚᱦᱚᱭ ᱦᱩᱭᱩᱜᱼᱟ, ᱚᱸᱰᱮ ᱫᱚ ᱪᱮᱫ ᱚᱱᱟ ᱛᱚᱲᱟ ᱜᱟᱹᱰᱤ ᱜᱮ ᱛᱩᱞ ᱟᱛᱮᱧ ᱤᱫᱤᱭ ᱛᱮ ᱦᱟᱸᱰᱮᱧ ᱚᱵᱚᱨ ᱜᱚᱫ ᱠᱟᱜᱼᱟ ᱥᱮ ᱱᱟ? ᱮᱱᱟ ᱢᱟᱹᱭ, ᱚᱱᱟ ᱢᱟ ᱴᱷᱤᱠ ᱜᱮᱭᱟ᱾ ᱟᱫᱚ ᱡᱚᱴᱟᱣ ᱜᱮ ᱵᱟᱹᱧ ᱧᱟᱢ ᱞᱮᱫ ᱠᱚᱫᱚ᱾ ᱚ, ᱡᱚᱴᱟᱣ ᱵᱟ, ᱱᱩᱜᱼᱩᱭ ᱛᱟᱢ ᱡᱚᱴᱟᱣ, ᱩᱱᱤ ᱢᱟ ᱨᱩᱣᱟᱹᱜ ᱠᱟᱱ᱾ ᱚᱱᱟ ᱠᱷᱟᱹᱛᱤᱨ ᱟᱢ ᱦᱚᱸ ᱨᱟᱢᱟ ᱠᱚ, ᱱᱩᱭ ᱦᱟᱹᱥᱩ ᱠᱮᱫᱮ ᱠᱷᱟᱱ ᱟᱢ ᱦᱚᱸ ᱦᱟᱹᱥᱩ ᱠᱮᱫ ᱢᱮᱭᱟ᱾ ᱤᱧ ᱦᱟᱹᱥᱩ ᱠᱮᱫ᱾ ᱟᱵᱮ ᱢᱤᱫ ᱛᱮᱵᱤᱱ ᱡᱟᱱᱟᱢ ᱞᱮᱱᱟ ᱥᱮ? ᱟᱹᱵᱤᱱ ᱫᱚ ᱡᱚᱲᱟ ᱜᱤᱫᱽᱨᱟᱹ ᱵᱟ? ᱵᱟᱝ, ᱚᱱᱟ ᱠᱟᱛᱷᱟ ᱫᱚ ᱵᱟᱝᱟ᱾ ᱤᱧ ᱫᱚ ᱪᱮᱬᱮ ᱜᱮ ᱫᱚ᱾ ᱡᱚᱲᱟ ᱜᱤᱫᱽᱨᱟᱹᱧ ᱟᱸᱡᱚᱢ ᱠᱟᱜᱼᱟ, ᱠᱟᱹᱦᱱᱤ ᱠᱚᱨᱮ, ᱯᱷᱤᱞᱢ ᱠᱚᱨᱮ, ᱱᱟᱹᱭ ᱠᱚ ᱛᱷᱟᱯᱟᱭ ᱠᱷᱟᱱ ᱦᱟᱹᱱᱤ ᱟᱹᱪᱩᱭᱟ᱾ ᱱᱟᱹᱭ ᱠᱚ ᱛᱷᱟᱯᱟᱭ ᱠᱷᱟᱱ ᱱᱟᱹᱭ ᱟᱹᱪᱩᱭᱟ᱾ ᱡᱚᱲᱟ ᱜᱤᱫᱽᱨᱟᱹ ᱨᱮ᱾ ᱟᱨ ᱱᱚᱰᱮ ᱫᱚ ᱪᱮᱫ? ᱟᱹᱵᱤᱱ ᱢᱟ ᱡᱚᱲᱟ ᱵᱟᱝ ᱠᱟᱱᱟ ᱵᱤᱱ᱾ ᱟᱫᱚ ᱟᱹᱵᱤᱱ ᱫᱚ ᱪᱮᱫᱟᱜ ᱦᱚᱪᱚᱭᱮᱫ ᱵᱤᱱᱟ? ᱚᱱᱟ ᱫᱚ ᱠᱟᱛᱷᱟ ᱵᱩᱡᱷᱟᱹᱣ ᱢᱮ ᱱᱟ, ᱨᱩᱣᱟᱹᱜ ᱠᱟᱱ ᱫᱚ ᱚᱠᱟ ᱟᱡ ᱮ ᱨᱩᱣᱟᱹᱭᱮᱱᱟ, ᱚᱠᱚᱭ ᱥᱟᱞᱟᱜ ᱤᱧ ᱪᱟᱞᱟᱜᱼᱟ ᱢᱟᱥᱮ? ᱚᱱᱟ ᱞᱚᱥᱚᱫ ᱠᱚᱨᱮᱧ ᱜᱩᱲᱫᱟᱹᱜ ᱠᱟᱱᱟ, ᱛᱩᱞ ᱨᱟᱠᱟᱵ ᱠᱟᱱᱟ᱾ ᱞᱚᱥᱚᱫ ᱠᱚᱨᱮ? ᱟᱫᱚ? ᱮᱱᱟ ᱥᱮᱴᱮᱨ ᱜᱮ ᱵᱟᱢ ᱥᱮᱴᱮᱨ ᱟᱠᱟᱱᱟᱢ, ᱜᱩᱲᱫᱟᱹᱜᱼᱟ ᱥᱮᱢ ᱛᱤᱸᱜᱩᱱᱟ ᱥᱮᱢ ᱛᱟᱵᱮᱨᱚᱜᱼᱟ, ᱚᱱᱟ ᱫᱚ ᱪᱤᱠᱟᱹᱢ ᱞᱟᱹᱭ ᱫᱟᱲᱮᱭᱟᱜᱼᱟ? ᱯᱟᱨᱠᱚᱢ ᱠᱷᱚᱱ ᱵᱟᱹᱧ ᱵᱮᱨᱮᱫ ᱫᱟᱲᱮᱭᱟᱜ ᱠᱟᱱᱟ, ᱚᱠᱟ ᱞᱮᱠᱟ ᱵᱟᱹᱫ ᱵᱚᱦᱚᱜ ᱟᱹᱪᱩᱨᱚᱜ ᱠᱟᱱ ᱛᱮ ᱟᱨᱚ ᱵᱮᱡᱮᱜᱼᱟ, ᱵᱟᱲᱟᱭᱟᱢ? ᱟᱫᱚ? ᱵᱮᱡ ᱠᱮ ᱡᱟᱦᱟᱸ ᱠᱮ, ᱤᱧ ᱡᱮ ᱥᱮᱛᱟᱜ ᱨᱮ ᱴᱟᱺᱰᱤ ᱡᱚᱝ ᱤᱧ ᱪᱟᱞᱟᱣ ᱮᱱᱟ, ᱚᱱᱟᱧ ᱞᱟᱹᱭ ᱵᱟᱲᱟᱭᱮᱫ ᱛᱤᱧᱟᱹ᱾ ᱤᱧ ᱡᱮᱧ ᱪᱟᱞᱟᱣ ᱞᱮᱱ ᱫᱚ ᱥᱮᱛᱟᱜ ᱴᱟᱺᱰᱤ ᱡᱚᱝ, ᱚᱱᱟᱧ ᱞᱟᱹᱭ ᱵᱟᱲᱟ, ᱟᱡ ᱡᱮ ᱵᱮᱡᱟᱜ ᱵᱤᱱ ᱞᱟᱹᱭ ᱵᱟᱲᱟᱭᱮᱫ ᱫᱚ᱾ ᱟᱫᱚ ᱮᱱᱟ, ᱟᱫᱚ ᱵᱮᱡᱮᱫ ᱫᱚ ᱵᱟᱝ, ᱟᱡ ᱮ ᱵᱮᱡ ᱠᱷᱟᱱ ᱟᱞᱚᱢ ᱜᱤᱰᱤ ᱛᱟᱭᱟ ᱟᱢ ᱫᱚ᱾ ᱤᱧᱤᱧ ᱴᱟᱺᱰᱤ ᱠᱮᱜᱼᱟ, ᱚᱱᱟᱧ ᱞᱟᱹᱭ ᱵᱟᱲᱟᱭᱮᱫ ᱛᱤᱧᱟᱹ᱾ ᱤᱧ ᱟᱨᱦᱚᱸ ᱥᱮᱛᱟᱜ ᱟᱨᱦᱚᱸ ᱦᱩᱛᱩᱢ ᱡᱚᱠᱷᱟᱜ ᱥᱩᱞᱩᱡ ᱩᱰᱩᱠᱮᱱ ᱛᱤᱧᱟᱹ, ᱚᱱᱟᱧ ᱞᱟᱹᱭ ᱵᱟᱲᱟᱭᱮᱫ ᱛᱤᱧᱟᱹ᱾ ᱚᱱᱠᱟ ᱢᱟ ᱡᱷᱚᱛᱚ ᱜᱮ ᱫᱤᱱ ᱥᱮᱛᱟᱜ ᱢᱟ ᱡᱷᱚᱛᱚ ᱜᱮᱠᱚ ᱴᱟᱺᱰᱤᱭᱮᱜᱼᱟ᱾ ᱮᱱᱟ ᱚᱱᱠᱟᱱ ᱴᱟᱺᱰᱤ ᱫᱚ ᱵᱟᱝ ᱠᱟᱱᱟ ᱱᱟ᱾ ᱟᱫᱚ? ᱵᱟᱲᱟᱭᱟᱢ᱾ ᱱᱩᱭ ᱫᱚ ᱯᱩᱨᱟᱹ ᱫᱟᱜ ᱜᱮ ᱴᱟᱺᱰᱤᱭᱮᱜᱼᱟ ᱟᱨ ᱵᱮᱡᱮᱜᱼᱟ᱾ ᱟᱫᱚ ᱮᱱᱟ ᱠᱷᱩᱵ ᱡᱳᱨᱮ ᱨᱩᱣᱟᱹᱜ ᱠᱟᱱᱟ, ᱯᱩᱨᱟᱹ ᱞᱮᱠᱟ᱾ ᱟᱨ ᱦᱮᱡ ᱠᱟᱛᱮ ᱯᱩᱨᱟᱹ ᱞᱮᱠᱟ, ᱤᱨᱪᱤᱭᱟᱜ ᱞᱮᱠᱟ ᱵᱟᱝᱟ, ᱜᱩᱨᱤᱡ ᱫᱟᱜ ᱠᱚ ᱤᱨᱪᱤ ᱠᱮᱫ ᱞᱮᱠᱟ᱾ ᱟᱨ ᱵᱟᱠᱤ ᱠᱟᱛᱷᱟ᱾ ᱥᱟᱹᱨᱤ ᱠᱟᱛᱷᱟ᱾ ᱴᱷᱤᱠ ᱜᱮᱭᱟ, ᱴᱷᱤᱠ ᱜᱮᱭᱟ, ᱟᱹᱵᱤᱱᱟᱜ ᱨᱩᱣᱟᱹ, ᱟᱢ ᱚᱱᱟ ᱜᱮ ᱡᱚᱴᱟᱣ ᱵᱟᱢ ᱧᱟᱢ ᱞᱮᱫ ᱠᱚᱣᱟ, ᱵᱟᱢ ᱥᱮᱱᱚᱜ ᱠᱟᱱᱟ᱾ ᱵᱟᱹᱧ ᱪᱟᱞᱟᱣ ᱞᱮᱱᱟ, ᱦᱳᱭ᱾ ᱯᱩᱭᱥᱟᱹ ᱵᱤᱱ ᱤᱢᱟᱹᱧᱟ ᱥᱮ ᱵᱟᱝ? ᱮᱱᱟ ᱯᱩᱭᱥᱟᱹ ᱫᱚ ᱵᱟᱹᱞᱤᱧ ᱮᱢᱟᱢᱟ᱾ ᱠᱟᱹᱢᱤ ᱠᱟᱜ ᱛᱟᱢᱟᱞᱤᱧ ᱦᱟᱯᱮ᱾ ᱦᱮᱸ᱾ ᱛᱮᱦᱮᱧ ᱫᱚ ᱵᱟᱫ ᱠᱟᱜ ᱢᱮ, ᱟᱨ ᱢᱤᱫ ᱫᱤᱱ ᱥᱮᱱ ᱠᱟᱛᱮ ᱟᱹᱞᱤᱧ ᱠᱟᱹᱢᱤ ᱯᱩᱨᱟᱹᱣ ᱠᱟᱜ ᱛᱟᱢᱟ᱾ ᱵᱟᱫ ᱠᱟᱜ ᱟᱹᱧ ᱢᱟᱱᱮ ᱪᱮᱫ, ᱚᱱᱟ ᱵᱟᱹᱫ ᱜᱤᱧ ᱵᱟᱫ ᱩᱛᱟᱹᱨ ᱠᱟᱜ? ᱮᱱᱟ ᱵᱟᱹᱫ ᱫᱚ ᱵᱟᱝᱟ᱾ ᱟᱫᱚ? ᱟᱹᱞᱤᱧᱟᱜ ᱠᱟᱛᱷᱟ ᱛᱮᱦᱮᱧᱟᱜ ᱫᱚ ᱵᱟᱫ ᱠᱟᱜ ᱢᱮ᱾ ᱠᱟᱛᱷᱟᱧ ᱵᱟᱫ ᱠᱟᱜᱼᱟ? ᱦᱳᱭ᱾ ᱟᱨ ᱩᱱᱠᱩ ᱠᱚ ᱠᱟᱹᱢᱤᱭᱮᱫ ᱫᱚ? ᱩᱱᱠᱩ ᱫᱚ ᱠᱟᱹᱢᱤ ᱦᱚᱪᱚ ᱟᱠᱚ ᱢᱮ, ᱫᱟᱠᱟ ᱠᱚ ᱤᱫᱤᱭᱟᱠᱚ ᱢᱮ, ᱦᱟᱺᱰᱤ ᱠᱚ ᱤᱫᱤᱭᱟᱠᱚ ᱢᱮ, ᱟᱫᱚ᱾ ᱠᱟᱹᱢᱤ ᱫᱚ ᱛᱟᱦᱮᱱᱟ᱾ ᱛᱚ ᱚᱱᱟ ᱫᱚ ᱟᱫᱚ ᱜᱟᱯᱟ ᱢᱮᱭᱟᱝ ᱛᱮᱫᱚ ᱵᱟᱝ ᱠᱮᱴᱮᱡ ᱪᱟᱵᱟᱜᱼᱟ ᱚᱱᱟ ᱥᱤᱭᱟᱜ ᱫᱚ? ᱠᱟᱹᱢᱤ ᱠᱟᱜ ᱛᱟᱢᱟᱞᱤᱧ ᱦᱟᱸᱜ, ᱩᱱ ᱦᱤᱞᱳᱜ ᱫᱩᱥᱨᱟᱹ ᱥᱤ ᱦᱚᱪᱚ ᱠᱚᱢ᱾ ᱦᱳᱭ, ᱫᱩᱥᱨᱟᱹ? ᱦᱳᱭ᱾ ᱠᱷᱚᱨᱪᱟ ᱫᱚ ᱱᱟ? ᱠᱷᱚᱨᱪᱟ ᱫᱚ ᱟᱢᱟᱜ, ᱟᱫᱚ ᱤᱱᱟᱹ ᱦᱚᱸ ᱵᱟᱢ ᱠᱷᱚᱨᱪᱟ᱾ ᱵᱟᱨ ᱵᱟᱨ, ᱵᱟᱨ ᱵᱟᱨ, ᱵᱟᱨᱚᱢᱵᱟᱨ ᱤᱧ ᱫᱚ ᱥᱤ ᱟᱠᱟᱱ ᱜᱤᱧ ᱛᱟᱦᱮᱱᱟ, ᱥᱤ ᱟᱠᱟᱱ ᱜᱤᱧ, ᱵᱩᱰᱷᱤ ᱪᱟᱵᱟᱜᱼᱟ, ᱥᱤ ᱥᱤ ᱛᱮᱜᱮ᱾ ᱟᱫᱚ ᱤᱱᱠᱟᱹ ᱨᱮᱜᱮ ᱟᱹᱵᱤᱱ ᱫᱚ ᱠᱟᱹᱢᱤ ᱠᱟᱹᱢᱤ ᱞᱟᱹᱭᱟᱵᱤᱱ, ᱛᱮᱦᱮᱧ ᱵᱟᱝᱟ, ᱜᱟᱯᱟ ᱵᱟᱝᱟ, ᱱᱮᱰᱟ ᱟᱠᱟᱫ ᱜᱮᱵᱤᱱ ᱛᱟᱦᱮᱱᱟ᱾ ᱮᱱᱟ, ᱪᱟᱞᱟᱜ ᱟᱹᱞᱤᱧ ᱢᱮᱱ ᱠᱮᱫ ᱫᱚ᱾ ᱪᱟᱞᱟᱜ, ᱟᱨᱚ ᱵᱤᱱ ᱞᱟᱹᱭᱟ, ᱤᱧ ᱞᱚᱜ ᱦᱚᱧ ᱥᱤ ᱦᱚᱪᱚᱭᱟ᱾ ᱟᱨᱚ ᱤᱧ ᱞᱚᱜ ᱦᱟᱸᱜ ᱚᱠᱚᱭ ᱛᱟᱨ ᱦᱟᱸᱜ ᱡᱟᱹᱱᱩᱢ ᱵᱮᱱ ᱜᱟᱛᱮᱜᱼᱟ᱾ ᱡᱩᱫᱤ ᱥᱩᱱᱩᱢ, ᱢᱟᱱᱮ ᱯᱩᱭᱥᱟᱹ ᱵᱟᱹᱪᱩᱜ ᱛᱟᱢᱟ ᱞᱟᱹᱭᱮᱜᱼᱟ, ᱟᱫᱚ ᱟᱢ ᱨᱮᱦᱚᱸ ᱞᱮᱵᱮᱫ ᱜᱟᱫᱟᱣ ᱢᱮ ᱦᱟᱸᱜ᱾ ᱦᱳᱭ, ᱦᱳᱭ, ᱦᱳᱭ᱾ ᱞᱮᱵᱮᱫ ᱜᱟᱫᱟᱣᱟᱹᱧ, ᱛᱟᱨᱯᱚᱨᱮ ᱟᱹᱵᱤᱱ ᱵᱤᱱ ᱨᱚᱦᱚᱭᱟ᱾ ᱨᱚᱦᱚᱭᱟᱞᱤᱧ, ᱦᱳᱭ, ᱴᱷᱤᱠ᱾ ᱟᱹᱰᱤ ᱡᱳᱨ ᱤᱧ ᱫᱚ ᱠᱷᱩᱵ ᱴᱷᱤᱠᱟᱹ ᱠᱮᱜ ᱟᱹᱧ, ᱟᱹᱵᱤᱱ ᱯᱩᱭᱥᱟᱹ ᱵᱤᱱ ᱮᱢ, ᱚᱱᱟ ᱯᱩᱭᱥᱟᱹ ᱛᱟᱦᱮᱸ ᱠᱚᱜ ᱠᱷᱟᱱ ᱛᱮᱦᱮᱧ ᱵᱞᱟᱣᱩᱡᱽ ᱨᱮᱦᱚᱸᱧ ᱥᱤᱞᱟᱹᱭ ᱠᱮᱛᱤᱧᱟ, ᱱᱚᱜᱼᱚᱭ ᱡᱟᱦᱟᱸ ᱞᱮᱠᱟ ᱤᱭᱟᱹᱜ ᱠᱟᱱ ᱛᱤᱧᱟ, ᱨᱟᱲᱟᱜ ᱠᱟᱱ ᱛᱤᱧᱟ᱾ ᱦᱳᱭ᱾ 500 ᱫᱚ ᱵᱟᱭ ᱦᱟᱛᱟᱣᱟ, ᱤᱱᱟᱹ 20-25 ᱴᱟᱠᱟᱭ ᱦᱟᱛᱟᱣᱟ᱾ 20-25 ᱴᱟᱠᱟ᱾ ᱵᱟᱝ ᱡᱩᱴᱟᱹᱣᱟᱭ ᱠᱟᱱᱟ᱾ ᱚᱱᱟ ᱵᱟᱠᱷᱨᱟᱭ ᱞᱟᱹᱭ ᱜᱚᱫ ᱠᱮᱫᱟ᱾ ᱛᱷᱤᱨ ᱠᱚᱜ ᱵᱤᱱ ᱱᱟ᱾ ᱦᱚᱸ, ᱪᱟᱞᱟᱜ ᱢᱮ᱾ ᱛᱷᱤᱨ ᱠᱚᱜ ᱵᱤᱱ᱾ ᱦᱟᱯᱮ ᱥᱮ, ᱚᱠᱟ ᱞᱮᱠᱟ ᱦᱟᱸᱜ ᱵᱤᱱ ᱥᱮᱱᱚᱜ ᱠᱟᱱᱟ, ᱧᱮᱞᱮᱫ ᱵᱤᱱᱟ ᱦᱟᱸᱜ᱾ ᱩᱛᱤ ᱥᱩᱛᱤ ᱤᱭᱟᱹ ᱫᱚ ᱟᱞᱚᱢ ᱵᱷᱟᱹᱵᱤ ᱞᱮᱭᱟ᱾ ᱧᱮᱞᱮᱫ ᱵᱤᱱᱟᱹᱧ ᱦᱟᱸᱜ᱾ ᱮᱱᱟ ᱢᱟᱹᱭ, ᱢᱟᱱᱮ ᱟᱹᱰᱤ ᱤᱭᱟᱹ ᱠᱩᱲᱤ ᱠᱟᱱᱟᱭ ᱵᱟᱥᱮ, ᱦᱮᱸ? ᱧᱮᱞ ᱢᱮᱥᱮ ᱱᱟ, ᱨᱩᱣᱟᱹᱜ ᱠᱟᱹᱱᱟᱹᱧ, ᱚᱱᱟ ᱵᱟᱭ ᱵᱩᱡᱷᱟᱹᱣ ᱫᱟ, ᱢᱟᱥᱮ ᱦᱮᱡ ᱮᱱ ᱛᱮ ᱰᱷᱟᱭ ᱰᱷᱩᱭᱮ ᱫᱟᱞ ᱠᱤᱫᱤᱧᱟ᱾ ᱫᱟᱞ ᱠᱮᱫ ᱢᱮᱭᱟ, ᱦᱮᱸ? ᱟᱫᱚ᱾ ᱮᱱ ᱪᱟᱞᱟᱣ ᱦᱚᱪᱚᱣᱟᱭ ᱢᱮ, ᱩᱱᱤ ᱫᱚ ᱪᱟᱞᱟᱣ ᱦᱚᱪᱚᱣᱟᱭ ᱢᱮ, ᱵᱷᱟᱹᱜᱤ ᱴᱷᱤᱠ ᱞᱟᱝ ᱵᱩᱡᱷᱟᱹᱣ ᱛᱟᱭᱟ ᱛᱟᱭᱚᱢ ᱛᱮ, ᱦᱮᱸ ᱥᱮ? ᱵᱚᱦᱚᱜ ᱠᱚ ᱦᱟᱹᱥᱩᱭᱮᱫ ᱢᱮᱭᱟ ᱵᱟᱝ, ᱦᱮᱸ? ᱟᱹᱰᱤ ᱡᱳᱨ ᱦᱟᱹᱥᱩᱧ ᱠᱟᱱᱟ ᱚᱱᱟ ᱫᱚ᱾ ᱵᱟᱭ ᱵᱩᱡᱷᱟᱹᱣ ᱫᱟᱲᱮᱭᱟᱜ ᱠᱟᱱᱟ ᱱᱟ ᱩᱱᱤ ᱫᱚ᱾ ᱦᱟᱯᱮ, ᱛᱮᱦᱮᱧ ᱫᱚ ᱵᱟᱝ, ᱟᱨ ᱢᱤᱫ ᱫᱤᱱ ᱞᱟᱝ ᱜᱚᱲᱚᱣᱟᱭᱟ ᱵᱟᱥᱮ? ᱦᱳᱭ, ᱦᱳᱭ᱾ ᱦᱳᱭ᱾ ᱵᱷᱟᱹᱜᱤᱭᱮᱱᱟ ᱫᱟᱹᱭ, ᱴᱷᱤᱠ ᱴᱟᱭᱤᱢ ᱨᱮᱢ ᱦᱮᱡ ᱮᱱᱟ ᱱᱟ, ᱵᱟᱠᱷᱟᱱ ᱫᱚᱭ ᱜᱚᱡ ᱩᱛᱟᱹᱨ ᱠᱤᱧᱟ ᱦᱩᱱᱟᱹᱝ, ᱟᱭᱳ, ᱟᱭᱳ᱾ ᱦᱳᱭ ᱱᱟ, ᱱᱩᱭᱟᱜ ᱫᱚ ᱪᱮᱫ ᱦᱚᱸ ᱜᱮᱨᱮᱱᱴᱤ ᱵᱟᱹᱱᱩᱜᱼᱟ᱾ ᱧᱮᱞᱮ ᱢᱮ, ᱵᱟᱠᱷᱟᱱ ᱫᱚᱥᱨᱟ ᱟᱨᱚ ᱨᱩᱣᱟᱹᱲ ᱦᱮᱡ ᱠᱟᱛᱮ ᱫᱟᱞ ᱢᱮᱭᱟ ᱱᱟ᱾ ᱦᱮᱸ, ᱦᱮᱸ, ᱦᱮᱸ᱾ ᱞᱟᱹᱭ ᱵᱷᱮᱡᱟᱭ ᱢᱮ ᱱᱟ, ᱦᱳᱭ᱾ ᱦᱳᱭ, ᱞᱟᱹᱭ ᱵᱷᱮᱡᱟᱭᱟᱹᱧ, ᱦᱩᱨᱤ ᱜᱚᱫ ᱠᱟᱜ ᱟᱹᱧ ᱱᱟ ᱫᱟᱹᱭ᱾ ᱦᱳᱭ, ᱦᱩᱨᱤ ᱜᱚᱫ ᱠᱟᱜ ᱢᱮ ᱱᱟ, ᱫᱟᱹᱲ ᱠᱟᱛᱮ ᱦᱤᱡᱩᱜᱼᱟ᱾ ᱚᱠᱟ ᱞᱮᱠᱟᱱ ᱦᱚᱲ ᱭᱟ ᱮᱸᱜᱟᱛᱮ, ᱱᱚᱝᱠᱟ ᱥᱤᱛᱩᱝ ᱠᱟᱜ ᱭᱟ, ᱵᱟᱠᱷᱟᱱ ᱫᱟᱜ ᱛᱟᱹᱱᱤᱡ ᱨᱮᱦᱚᱸ ᱟᱹᱜᱩ ᱦᱚᱴᱚ ᱟᱹᱧ ᱢᱮ᱾ ᱫᱟᱜ ᱛᱟᱹᱱᱤᱡ ᱦᱚᱸ ᱵᱟᱝᱟ, ᱥᱮ ᱡᱚᱢᱟᱜ ᱦᱚᱸ ᱵᱟᱝᱟ, ᱱᱚᱛᱮ ᱨᱮᱸᱜᱮᱡ ᱛᱤᱧ ᱯᱟᱠ ᱯᱟᱠ ᱪᱟᱵᱟᱭᱮᱱᱟ᱾ ᱥᱟᱹᱨᱤᱜᱮ ᱱᱩᱭ ᱦᱤᱞᱤ ᱫᱚ ᱫᱟᱭᱤᱛᱛᱚ ᱜᱮ ᱵᱟᱹᱱᱩᱜ ᱟᱱ ᱛᱟᱭᱟ᱾ ᱳᱦ, ᱧᱟᱢ ᱠᱟᱣᱱᱟ ᱛᱚ ᱥᱤᱭᱩ ᱜᱤᱧ ᱢᱟ ᱟᱫᱚ᱾ ᱵᱷᱟᱴᱩ, ᱮ ᱵᱷᱟᱴᱩ, ᱪᱮᱫ ᱢᱟᱥᱮ, ᱱᱚᱰᱮ ᱜᱤᱧ ᱞᱮᱸᱡᱮᱫ ᱠᱚᱜᱼᱟ ᱦᱩᱱᱟᱹᱝ᱾ ᱭᱟ, ᱪᱮᱫ ᱚᱱᱠᱟ ᱫᱚᱢ ᱦᱩᱨᱤᱜᱼᱟ? ᱚᱠᱚᱭ ᱥᱟᱞᱟᱜ ᱚᱱᱠᱟ ᱫᱚᱢ ᱠᱷᱟᱹᱯᱟᱹᱨᱤᱜ ᱠᱟᱱᱟ ᱢᱟᱥᱮ? ᱟᱢᱟᱜ ᱫᱚ ᱦᱤᱞᱤ ᱫᱟᱭᱤᱛᱛᱚ ᱜᱮᱭᱟ ᱵᱟᱹᱪᱩᱜ ᱟᱹᱱᱤᱡ᱾ ᱱᱚᱜᱼᱚ ᱱᱚᱝᱠᱟ ᱜᱩᱲ ᱜᱩᱲ ᱚᱠᱟ ᱞᱮᱠᱟ ᱥᱤᱛᱩᱝ ᱟᱠᱟᱫᱼᱟ᱾ ᱦᱮᱸ᱾ ᱟᱫᱚ ᱫᱟᱜ ᱛᱟᱹᱱᱤᱡ ᱵᱟᱠᱷᱟᱱ ᱟᱹᱜᱩᱧ ᱢᱮ, ᱟᱨᱦᱚᱸ ᱠᱩᱞᱤ ᱠᱮᱫᱟ, ᱵᱷᱟᱴᱩ, ᱧᱮᱞᱟᱢ ᱦᱟᱸᱜ, ᱫᱟᱠᱟ ᱞᱮ ᱠᱚᱲᱦᱟ ᱞᱮ ᱥᱚᱵᱚᱜ ᱛᱟᱢᱟ ᱦᱟᱸᱜ ᱠᱟᱢᱟ᱾ ᱱᱚᱛᱮ ᱫᱟᱠᱟ ᱨᱮᱜᱮ ᱛᱤᱧ ᱯᱟᱠ ᱯᱟᱠ ᱪᱟᱵᱟᱭᱟ᱾ ᱦᱳᱭ, ᱦᱳᱭ᱾ ᱵᱷᱟᱴᱩ, ᱩᱫᱽᱜᱟᱹᱨ ᱪᱟᱵᱟ ᱟᱠᱟᱱᱟᱢ᱾ ᱟᱫᱚ ᱩᱫᱽᱜᱟᱹᱨ ᱫᱚ ᱪᱮᱫ, ᱟᱫᱚ ᱪᱮᱫ? ᱦᱟᱯᱮ, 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 ᱵᱷᱟᱴᱩ, ᱦᱟᱯᱮ᱾ ᱩᱫᱽᱜᱟᱹᱨ ᱫᱟᱜ ᱤᱧ ᱡᱚᱫ ᱞᱮᱛᱟᱢ ᱜᱮ, ᱟᱞᱚᱢ ᱨᱟᱹᱜᱤᱜᱼᱟ, ᱟᱞᱚᱢ ᱨᱟᱹᱜᱤᱜᱼᱟ, ᱦᱟᱯᱮ᱾ ᱚ, ᱟᱢ ᱫᱚ ᱱᱟᱜ ᱵᱷᱟᱹᱵᱤᱭᱮᱫ ᱱᱟᱜ ᱨᱟᱹᱜᱤ ᱱᱟᱢ ᱱᱮᱢᱚᱥ ᱮᱫ ᱛᱤᱧᱟ ᱵᱟᱝ? ᱵᱟᱝ, ᱵᱟᱝ, ᱦᱟᱯᱮ, ᱟᱞᱚᱢ ᱡᱚᱫ ᱵᱟᱲᱟᱭᱤᱧᱟ ᱟᱫᱚ ᱩᱫᱽᱜᱟᱹᱨ ᱫᱟᱜ ᱠᱚᱫᱚ᱾ ᱤᱧ ᱫᱚ ᱞᱟᱹᱭᱟᱢ ᱠᱟᱹᱱᱟᱹᱧ ᱥᱤᱭᱳᱜ, ᱚᱱᱟ ᱜᱷᱩᱴᱩ ᱥᱤ ᱪᱟᱵᱟ ᱟᱠᱟᱫ ᱛᱟᱢᱟᱹᱧ᱾ ᱦᱳᱭ, ᱥᱤ ᱪᱟᱵᱟ᱾ ᱡᱟᱦᱟᱸ ᱢᱟᱢ ᱦᱚᱨᱚᱵᱚᱨᱚ ᱠᱤᱫᱤᱧᱟ, ᱵᱩᱡᱷᱟᱹᱣ, ᱭᱟ ᱵᱟᱠᱷᱟᱱ ᱫᱟᱜ ᱛᱟᱹᱱᱤᱡ ᱨᱮᱦᱚᱸ ᱤᱫᱤᱭᱟᱹᱧ ᱢᱮ, ᱱᱚᱝᱠᱟ ᱥᱤᱛᱩᱝ ᱵᱮᱲᱟ ᱨᱮ ᱡᱩᱫᱤ ᱡᱤᱣᱤ ᱪᱤᱞᱤᱧ ᱪᱟᱞᱟᱣ ᱠᱚᱜ ᱛᱤᱧ ᱠᱷᱟᱱ ᱫᱚ᱾ ᱵᱩᱡᱷᱟᱹᱣ ᱠᱮᱜ ᱟᱹᱧ, ᱵᱷᱟᱴᱩ, ᱟᱸᱡᱚᱢ ᱢᱮ᱾ ᱦᱮᱸ᱾ ᱤᱧᱟᱹᱜ ᱠᱟᱛᱷᱟ ᱟᱸᱡᱚᱢ ᱢᱮ, ᱫᱟᱜ ᱟᱹᱜᱩ ᱜᱤᱧ ᱪᱟᱞᱟᱣ ᱞᱮᱱᱟ, ᱵᱩᱡᱷᱟᱹᱣ᱾ ᱦᱮᱸ᱾ ᱚᱱᱟ ᱫᱟᱜ ᱟᱹᱜᱩ ᱪᱟᱞᱟᱣ ᱡᱚᱠᱷᱟᱜ ᱜᱮ ᱚᱱᱟ ᱠᱩᱸᱭ ᱜᱷᱟᱴ ᱨᱮᱜᱮ ᱪᱮᱫ ᱤᱧ ᱞᱟᱹᱭᱟ, ᱩᱱᱤ ᱫᱟᱹᱭ ᱦᱚᱲ ᱥᱟᱞᱟᱜ ᱜᱮ ᱠᱟᱹᱴᱤᱡ ᱮᱯᱮᱨ ᱦᱮᱸᱰᱮ ᱧᱚᱜ ᱦᱩᱭᱱᱟ, ᱵᱩᱡᱷᱟᱹᱣ᱾ ᱟᱫᱚ ᱠᱟᱹᱴᱤᱡ ᱞᱤᱧ ᱠᱷᱟᱹᱯᱟᱹᱨᱤ ᱧᱚᱜ ᱮᱱᱟ᱾ ᱟᱫᱚ ᱵᱚᱦᱚᱜ ᱢᱟ ᱞᱚᱞᱚ ᱪᱟᱵᱟᱭᱮᱱ ᱛᱤᱧᱟ᱾ ᱟᱫᱚ ᱵᱚᱦᱚᱜ ᱞᱚᱞᱚᱭᱮᱱ ᱠᱷᱟᱱ ᱟᱫᱚ ᱚᱱᱟ ᱫᱟᱜ ᱠᱟᱛᱷᱟ ᱫᱚᱧ ᱦᱤᱲᱤᱧ ᱩᱛᱟᱹᱨ ᱠᱮᱜᱼᱟ, ᱵᱩᱡᱷᱟᱹᱣ᱾ ᱟᱫᱚ ᱟᱞᱚᱢ ᱥᱟᱵᱟ, ᱢᱤᱫᱴᱟᱝ ᱟᱹᱰᱤ ᱵᱮᱥ ᱠᱟᱛᱷᱟᱧ ᱞᱟᱹᱭᱟᱢ ᱠᱟᱱᱟ, ᱵᱩᱡᱷᱟᱹᱣ᱾ ᱪᱮᱫ? ᱥᱤ ᱦᱩᱭ ᱠᱟᱜᱼᱟ᱾ ᱥᱤ ᱦᱩᱭ ᱠᱟᱜ ᱵᱟᱪᱮᱛᱟᱧ᱾ ᱟᱨ ᱥᱤ ᱦᱩᱭ ᱠᱮᱫ ᱠᱷᱟᱱ ᱫᱚ ᱴᱷᱤᱠ ᱜᱮᱭᱟ᱾ ᱩᱱᱠᱤᱱ ᱦᱮᱱᱟᱜ ᱠᱤᱱ ᱫᱚ ᱟᱢᱨᱮᱱ ᱰᱟᱝᱨᱟ᱾ ᱦᱮᱸ᱾ ᱩᱱᱠᱤᱱ ᱜᱟᱵᱞᱟ ᱠᱤᱱ ᱛᱮ, ᱛᱮᱦᱮᱧ ᱫᱚ ᱫᱩ ᱨᱩᱣᱟᱹᱲ ᱢᱮ ᱚᱲᱟᱜ᱾ ᱜᱟᱵᱞᱟ ᱠᱤᱱ ᱛᱤᱧ ᱨᱩᱣᱟᱹᱲᱟ? ᱤᱧ ᱫᱚ ᱞᱟᱹᱭᱟᱢ ᱠᱟᱹᱱᱟᱹᱧ, ᱛᱟᱛᱟ ᱪᱟᱵᱟ ᱟᱠᱟᱱᱟᱹᱧ, ᱥᱤᱭᱳᱜ ᱤᱧ ᱪᱟᱵᱟ ᱟᱠᱟᱫ ᱛᱟᱢᱟ᱾ ᱦᱮᱸ᱾ ᱟᱨ ᱫᱮ ᱯᱩᱭᱥᱟᱹ ᱤᱢᱟᱹᱧ ᱢᱮ, ᱨᱚᱠᱲᱟ ᱨᱚᱠᱚᱲ ᱯᱩᱭᱥᱟᱹ ᱯᱚᱠᱮᱴ ᱨᱤᱧ ᱥᱟᱢᱵᱟᱣᱟ ᱟᱨᱤᱧ ᱪᱟᱞᱟᱜᱼᱟ᱾ ᱵᱩᱡᱷᱟᱹᱣ ᱠᱮᱜᱼᱟᱢ? ᱢᱟᱱᱮ ᱟᱯᱮ ᱫᱚ ᱚᱱᱟ, ᱪᱮᱫ ᱤᱧ ᱞᱟᱹᱭᱟ, ᱚᱱᱟ ᱵᱟᱹᱫᱽ ᱠᱷᱚᱱ ᱨᱟᱠᱟᱵ ᱥᱚᱸᱜᱮ ᱜᱮ ᱯᱩᱭᱥᱟᱹ? ᱤᱧ ᱫᱚ ᱯᱩᱭᱥᱟᱹᱧ ᱦᱟᱛᱟᱣᱟ᱾ ᱦᱮᱸ? ᱯᱩᱭᱥᱟᱹᱧ ᱦᱟᱛᱟᱣᱟ ᱤᱧ ᱫᱚ᱾ ᱥᱚᱸᱜᱮ ᱜᱮ? ᱦᱚᱸ, ᱥᱚᱸᱜᱮ ᱜᱮ ᱦᱟᱛᱟᱣᱟ ᱤᱧ ᱫᱚ᱾ ᱟᱫᱚ ᱵᱟᱹᱫᱽ ᱨᱮᱢᱟ ᱵᱟᱝ ᱡᱚᱜ ᱠᱟᱱᱟ ᱯᱩᱭᱥᱟᱹ ᱢᱟ, ᱵᱩᱡᱷᱟᱹᱣ, ᱚᱲᱟᱜ ᱥᱮᱱ ᱦᱩᱭᱩᱜᱼᱟ ᱚᱱᱟ ᱵᱟᱠᱷᱨᱟ᱾ ᱦᱮᱸ᱾ ᱟᱫᱚ ᱚᱲᱟᱜ ᱪᱮᱫᱟᱜ ᱤᱧ ᱥᱮᱱᱚᱜᱼᱟ? ᱤᱧ ᱢᱟ ᱴᱟᱺᱰᱤ ᱡᱚᱝ ᱤᱧ ᱩᱰᱩᱠ ᱟᱠᱟᱱᱟ᱾ ᱟᱫᱚ ᱴᱟᱺᱰᱤ ᱡᱚᱝ ᱤᱧ ᱥᱮᱱᱚᱜᱼᱟ᱾ ᱟᱫᱚ ᱚᱱᱛᱮᱧ ᱥᱮᱱᱚᱜ ᱠᱷᱟᱱ ᱯᱩᱭᱥᱟᱹ ᱵᱟᱹᱱᱩᱜᱼᱟ᱾ ᱟᱫᱚ ᱚᱱᱟ ᱠᱷᱟᱹᱛᱤᱨ ᱤᱧ ᱞᱟᱹᱭᱮᱜᱼᱟ, ᱟᱫᱚ ᱟᱨ ᱵᱟᱨᱥᱤᱧ ᱯᱚᱨᱮ ᱦᱟᱸᱜ ᱚᱱᱟ ᱠᱟᱹᱢᱤᱴᱟ ᱦᱩᱭᱩᱜᱼᱟ, ᱛᱮᱦᱮᱧ ᱵᱟᱝ ᱦᱩᱭᱩᱜᱼᱟ, ᱵᱩᱡᱷᱟᱹᱣ᱾ ᱟᱫᱚ ᱟᱢ ᱥᱮᱱᱚᱜ ᱛᱟᱞᱟᱝ ᱢᱮ, ᱟᱢ ᱜᱤᱧ ᱦᱚᱦᱚᱣᱟᱢᱟ ᱵᱟᱨᱥᱤᱧ ᱯᱚᱨᱮ᱾ ᱫᱩᱥᱨᱟᱹᱢ ᱥᱤᱭᱟ, ᱚᱱᱟ ᱦᱟᱸᱜ ᱱᱟᱥᱮᱱᱟᱜ ᱠᱮᱴᱮᱡ ᱧᱚᱜ ᱠᱚᱜᱼᱟ, ᱟᱫᱚ ᱤᱱ ᱦᱤᱞᱳᱜ ᱩᱛᱟᱹᱨᱤᱧ ᱨᱚᱦᱚᱭᱟ, ᱵᱩᱡᱷᱟᱹᱣ ᱠᱮᱜᱼᱟᱢ ᱵᱷᱟᱹᱴᱩ? ᱟᱢ ᱞᱮᱠᱟ ᱵᱮᱥ ᱦᱚᱲ ᱫᱚ ᱵᱟᱹᱱᱩᱜ ᱠᱟᱜ ᱠᱚᱣᱟ ᱱᱚᱣᱟ ᱫᱷᱟᱹᱨᱛᱤ ᱯᱩᱨᱤ ᱨᱮ᱾ ᱟᱹᱰᱤ ᱵᱮᱥ ᱵᱷᱟᱹᱴᱩ ᱠᱟᱱ ᱛᱤᱧᱟᱢ᱾ ᱮ ᱵᱷᱟᱹᱴᱩ, ᱢᱟ ᱛᱚᱵᱮ, ᱦᱳᱭ᱾ लेकिन एक सेकंड। ᱮᱱᱟ ᱢᱟᱥᱮ, ᱟᱹᱰᱤ ᱦᱚᱨᱚᱵᱚᱨᱚ ᱨᱤᱧ ᱯᱟᱲᱟᱣᱮᱱᱟ᱾ ᱱᱩᱱ ᱢᱟᱨᱟᱝ ᱮᱴᱠᱮᱴᱚᱬᱮ ᱦᱩᱭᱩᱜᱼᱟ ᱢᱮᱱᱛᱮ ᱵᱟᱹᱧ ᱵᱷᱟᱹᱵᱤ ᱞᱮᱜᱼᱟ᱾ ᱚᱠᱚᱭᱤᱧ ᱞᱟᱹᱭᱟᱭᱟ ᱱᱚᱣᱟ ᱠᱟᱛᱷᱟ ᱫᱚ ᱢᱟᱥᱮ? ᱚᱠᱚᱭ ᱜᱚᱲᱚᱣᱟᱹᱧᱟᱭ ᱱᱚᱣᱟ ᱠᱟᱹᱢᱤ? ᱚᱠᱚᱭ ᱢᱟᱥᱮ ᱚᱱᱠᱟᱱ ᱦᱚᱲ ᱫᱚ? ᱢᱟᱹᱡᱷᱤ ᱦᱟᱲᱟᱢ ᱴᱷᱮᱱᱤᱧ ᱥᱮᱱᱚᱜᱼᱟ? ᱩᱦᱩᱸ, ᱩᱱᱤ ᱫᱚ ᱵᱟᱭ ᱞᱟᱹᱭᱟᱹᱧᱟᱭ ᱱᱚᱣᱟ ᱫᱚ᱾ ᱦᱮᱸ, ᱜᱚᱰᱮᱛ ᱴᱷᱮᱱ᱾ ᱪᱮᱫ ᱮᱢ ᱵᱚᱠᱚᱨ ᱵᱚᱠᱚᱨᱚᱜ ᱠᱟᱱᱟ? ᱮᱱᱟ ᱫᱟᱹᱭ, ᱵᱚᱠᱚᱨ ᱵᱚᱠᱚᱨ ᱫᱚ ᱵᱟᱝᱟ, ᱵᱟᱹᱧ ᱠᱷᱟᱹᱯᱟᱹᱨᱤᱜ ᱠᱟᱱᱟ, ᱵᱟᱹᱧ ᱛᱟᱯᱟᱢ ᱠᱟᱱᱟ ᱚᱠᱚᱭ ᱥᱟᱞᱟᱜ ᱦᱚᱸ, ᱵᱩᱡᱷᱟᱹᱣ᱾ ᱟᱫᱚ? ᱤᱧᱟᱜ ᱫᱩᱠ ᱠᱟᱛᱷᱟ ᱜᱮ ᱤᱧ ᱤᱧ ᱛᱮᱜᱤᱧ ᱨᱚᱯᱚᱲ ᱠᱟᱱᱟ᱾ ᱚ, ᱟᱢᱟᱜ ᱫᱩᱠ ᱠᱟᱛᱷᱟ ᱟᱢ ᱛᱮᱜᱮᱢ ᱨᱚᱯᱚᱲ ᱠᱟᱱᱟ? ᱤᱧᱤᱧ ᱞᱟᱹᱭᱮᱜᱼᱟ, ᱢᱟᱹᱡᱷᱤ ᱦᱟᱲᱟᱢ ᱴᱷᱮᱱᱤᱧ ᱥᱮᱱᱚᱜᱼᱟ ᱥᱮ ᱜᱚᱰᱮᱛ ᱴᱷᱮᱱᱤᱧ ᱥᱮᱱᱚᱜᱼᱟ? ᱚ, ᱪᱮᱫ ᱞᱟᱹᱜᱤᱫ ᱮᱢ ᱥᱮᱱᱚᱜᱼᱟ? ᱮᱱᱟ, ᱚᱱᱟ ᱫᱚᱢ ᱵᱩᱡᱷᱟᱹᱣ ᱫᱟᱲᱮᱭᱟᱜᱼᱟ ᱥᱮ ᱵᱟᱝᱟ? ᱟᱫᱚᱢ ᱞᱟᱹᱭᱟ ᱛᱚᱵᱮ ᱛᱚᱧ ᱵᱩᱡᱷᱟᱹᱣᱟ᱾ ᱦᱟᱭ ᱯᱚᱛᱷᱚᱨ ᱛᱷᱮᱱᱟᱠ ᱠᱩᱸᱫᱩᱨ᱾ ᱚᱱᱟ ᱫᱚ ᱱᱟ ᱪᱮᱫ? ᱚᱱᱟ ᱪᱮᱫ ᱟᱠᱟᱛᱟᱨ ᱚᱱᱠᱟ ᱧᱩᱛᱩᱢᱮ ᱞᱟᱹᱭ ᱠᱮᱜᱼᱟ ᱢᱤᱫᱴᱟᱝ ᱚᱱᱠᱟ, ᱱᱚᱜᱼᱚᱭ ᱱᱚᱛᱮ ᱨᱮ ᱢᱤᱫᱴᱟᱝ᱾ ᱦᱟᱭ ᱯᱩᱸᱫᱩᱨ ᱪᱮᱫ? ᱦᱟᱭ ᱯᱩᱛᱩᱨ ᱛᱮᱱᱟᱠ ᱠᱩᱸᱫᱩᱨ᱾ ᱦᱟᱭ ᱯᱩᱛᱩᱨ? ᱦᱳᱭ᱾ ᱛᱮᱱᱟᱠ ᱠᱩᱸᱫᱩᱨ᱾ ᱮᱱᱟ ᱚᱱᱠᱟ ᱪᱮᱫ ᱛᱟᱨ ᱢᱟᱱᱮ ᱢᱚᱪᱟ ᱨᱮ ᱵᱟᱝ ᱵᱚᱞᱚᱱᱟ ᱚᱱᱟ ᱫᱚ᱾ ᱤᱝᱞᱤᱥ ᱛᱮᱠᱚ ᱞᱟᱹᱭ ᱠᱮᱜᱼᱟ, ᱵᱩᱡᱷᱟᱹᱣ? ᱢᱟᱱᱮ ᱚᱱᱠᱟᱱᱟᱜ ᱢᱤᱫᱴᱟᱝ ᱱᱚᱜᱼᱚᱭ ᱱᱚᱛᱮ ᱨᱮ ᱪᱮᱫ ᱵᱷᱤᱴᱟᱢᱤᱱ ᱛᱟᱨ ᱠᱚᱢ ᱟᱠᱟᱱ ᱛᱤᱧᱟ, ᱵᱩᱡᱷᱟᱹᱣ? ᱚ ᱦᱚ᱾ ᱚᱱᱟ ᱯᱮᱸᱫᱟ ᱫᱷᱟᱨᱮ᱾ ᱱᱚᱛᱮ ᱨᱮ ᱵᱟᱝ? ᱦᱳᱭ, ᱱᱮᱜᱼᱮ ᱱᱤᱭᱟᱹ ᱫᱷᱟᱨᱮ ᱨᱮ᱾ ᱚ ᱦᱚ᱾ ᱟᱫᱚ ᱚᱱᱟ ᱵᱷᱤᱴᱟᱢᱤᱱ ᱠᱚᱢ ᱟᱠᱟᱱᱟ, ᱚᱱᱟ ᱵᱷᱤᱴᱟᱢᱤᱱ ᱫᱚ ᱜᱟᱞᱟᱭ ᱦᱟᱹᱠᱩ ᱨᱮ ᱢᱮᱱᱟᱜᱼᱟ, ᱞᱟᱹᱭ ᱫᱟ᱾ ᱤᱭᱟᱹ ᱱᱟ ᱜᱟᱞᱟᱭ ᱦᱟᱹᱠᱩ ᱨᱮ? ᱜᱟᱞᱟᱭ ᱦᱟᱹᱠᱩ ᱨᱮ ᱢᱮᱱᱟᱜᱼᱟ᱾ ᱟᱫᱚ ᱜᱟᱞᱟᱭ ᱦᱟᱹᱠᱩᱭ ᱟᱹᱜᱩᱣᱟᱹᱧᱟᱭ ᱚᱠᱚᱭ? ᱤᱧ ᱢᱟ ᱮᱠᱞᱟ ᱦᱚᱲ᱾ ᱮᱠᱞᱟ ᱦᱚᱲ᱾ ᱱᱚᱜᱼᱚᱭ ᱮᱢ ᱧᱮᱞᱮᱫ ᱜᱮᱭᱟ᱾ ᱮᱨᱤᱱ ᱢᱮ ᱦᱚᱸ ᱵᱟᱹᱱᱩᱜ ᱮᱭᱟ᱾ ᱵᱟᱹᱱᱩᱜ ᱮᱭᱟ᱾ ᱟᱫᱚ ᱚᱠᱚᱭ ᱟᱹᱜᱩᱣᱟᱹᱧᱟ? ᱟᱫᱚ ᱚᱱᱟᱜᱤᱧ ᱞᱟᱹᱭᱮᱜᱼᱟ, ᱢᱟᱹᱡᱷᱤ ᱦᱟᱲᱟᱢ ᱴᱷᱮᱱᱤᱧ ᱪᱟᱞᱟᱜ ᱛᱮ ᱱᱚᱣᱟ ᱠᱟᱛᱷᱟᱧ ᱞᱟᱹᱭᱟ ᱡᱮ ᱜᱟᱞᱟᱭ ᱦᱟᱹᱠᱩ ᱢᱤᱫᱴᱟᱝ ᱡᱟᱦᱟᱸᱭ ᱜᱮ ᱵᱤᱪᱟᱹᱨᱤᱧ ᱦᱚᱦᱚᱭᱟ ᱡᱮ ᱡᱟᱦᱟᱸᱭ ᱜᱮ ᱢᱤᱫᱴᱟᱝ ᱜᱟᱞᱟᱭ ᱦᱟᱹᱠᱩ ᱟᱹᱜᱩ ᱦᱚᱴᱚᱣᱟᱹᱧ ᱯᱮ, ᱯᱩᱭᱥᱟᱹᱧ ᱮᱢᱟ ᱯᱮᱭᱟ᱾ ᱦᱮᱸ, ᱦᱮᱸ᱾ ᱟᱨ ᱵᱟᱠᱷᱟᱡ ᱜᱚᱰᱮᱛ᱾ ᱜᱚᱰᱮᱛ᱾ ᱛᱟᱱᱟᱜ ᱤᱧ ᱦᱚᱦᱚ᱾ ᱜᱚᱰᱮᱛ ᱜᱮ ᱜᱟᱱᱚᱜᱼᱟ᱾ ᱦᱮᱸ? ᱜᱚᱰᱮᱛ ᱜᱮ ᱜᱟᱱᱚᱜᱼᱟ᱾ ᱜᱚᱰᱮᱛ ᱥᱮ? ᱢᱟᱹᱡᱷᱤ ᱦᱟᱲᱟᱢ ᱫᱚ ᱵᱟᱭ ᱥᱚᱢᱚᱭᱚᱜᱼᱟ᱾ ᱜᱚᱰᱮᱛ ᱫᱚ ᱜᱚᱴᱟᱭ ᱥᱮᱱᱚᱜ ᱠᱟᱱᱟᱭ, ᱥᱚᱢᱚᱭᱚᱜ ᱠᱟᱱᱟᱭ, ᱦᱟᱹᱱᱤ ᱱᱟᱹᱭ ᱚᱲᱟᱜ ᱮ ᱵᱚᱞᱚᱱ ᱠᱟᱱ ᱜᱮᱭᱟ᱾ ᱵᱚᱞᱚᱱ ᱠᱟᱱᱟᱭ᱾ ᱩᱱᱤ ᱫᱚ ᱠᱷᱚᱵᱚᱨᱮ ᱞᱟᱹᱭ ᱫᱟᱲᱮᱭᱟᱠᱚᱣᱟ᱾ ᱞᱟᱹᱭ ᱫᱟᱲᱮᱭᱟᱠᱚᱣᱟ᱾ ᱩᱱᱤ ᱞᱟᱹᱭᱟᱭᱟᱹᱧ ᱛᱚᱵᱮ᱾ ᱦᱮᱸ? ᱮᱱᱟ ᱢᱟᱥᱮ ᱟᱹᱰᱤ ᱪᱤᱱᱛᱟᱹ ᱨᱮᱱᱟᱜ ᱟᱹᱰᱤ ᱢᱟᱨᱟᱝ ᱵᱮᱢᱟᱨ ᱵᱟᱱᱟ, ᱦᱮᱸ? ᱱᱚᱣᱟ ᱵᱮᱢᱟᱨ ᱠᱟᱛᱷᱟ ᱵᱟᱝ ᱞᱟᱹᱭᱚᱜᱚᱜᱼᱟ, ᱵᱟᱝ? ᱵᱟᱝ ᱞᱟᱹᱭᱚᱜᱚᱜᱼᱟ, ᱱᱚᱣᱟ ᱴᱟᱴᱠᱟ ᱜᱮ ᱚᱠᱟ ᱠᱷᱚᱱ ᱴᱟᱴᱠᱟ ᱜᱮ ᱚᱠᱚᱭ ᱧᱟᱢᱮᱭᱟ, ᱚᱠᱟ ᱠᱷᱚᱱ? ᱱᱚᱜᱼᱚ ᱱᱟ ᱪᱟᱥ ᱫᱤᱱ ᱨᱮ ᱧᱟᱢ ᱠᱤᱫᱤᱧᱟ, ᱱᱚᱜᱼᱚᱭ ᱱᱚᱣᱟ ᱜᱮ ᱢᱩᱥᱠᱤᱞ ᱠᱟᱛᱷᱟ᱾ ᱦᱳᱭ ᱱᱟ, ᱠᱟᱹᱢᱤ ᱦᱚᱸ ᱵᱟᱢ ᱪᱟᱞᱟᱣ ᱫᱟᱲᱮᱭᱟᱜᱼᱟ ᱥᱮ᱾ ᱟᱹᱰᱤ ᱢᱟᱨᱟᱝ ᱤᱭᱟᱹ ᱫᱩᱠ ᱠᱟᱛᱷᱟ ᱫᱚ ᱱᱚᱣᱟ ᱢᱟ᱾ ᱮᱱᱟ ᱦᱚᱸ ᱡᱟᱦᱟᱸ ᱠᱟᱱ ᱜᱮ, ᱦᱮᱸ? ᱪᱮᱫ ᱤᱧ ᱞᱟᱹᱭᱮᱜᱼᱟ, ᱜᱚᱲᱚᱣᱟᱹᱧ ᱢᱮᱥᱮ, ᱪᱚᱞᱚ ᱥᱮ ᱜᱚᱰᱮᱛ ᱚᱲᱟᱜ ᱞᱟᱝ ᱥᱮᱱᱚᱜᱼᱟ ᱠᱟᱹᱴᱤᱡ᱾ ᱜᱚᱰᱮᱛ ᱚᱲᱟᱜ ᱞᱟᱝ ᱥᱮᱱᱚᱜᱼᱟ? ᱦᱳᱭ᱾ ᱮᱱᱟ, ᱜᱚᱲᱚᱣᱟᱹᱢᱟᱹᱧ ᱥᱮ ᱵᱟᱝ, ᱠᱟᱹᱢᱤ ᱠᱟᱹᱴᱤᱡ ᱢᱮᱱᱟᱜ ᱛᱤᱧᱟ᱾ ᱠᱟᱹᱢᱤ? ᱮᱱᱟ, ᱦᱳᱭ ᱱᱟ᱾ ᱪᱮᱫ ᱠᱟᱹᱢᱤ ᱱᱤᱛᱚᱜ ᱫᱚ ᱟᱨᱦᱚᱸ ᱢᱟᱥᱮ ᱞᱟᱹᱭ ᱢᱮ᱾ ᱮᱱᱟ, ᱦᱟᱴ ᱤᱧ ᱪᱟᱞᱟᱜᱼᱟ ᱱᱟ, ᱩᱱᱤ ᱢᱟᱹᱭ ᱛᱟᱹᱞᱤᱧ ᱦᱟᱴ ᱞᱤᱧ ᱪᱟᱞᱟᱜᱼᱟ᱾ ᱛᱮᱦᱮᱧ ᱫᱚ ᱪᱮᱫ ᱦᱟᱴ? ᱮᱱᱟ, ᱟᱢ ᱠᱷᱟᱢᱴᱚᱜ ᱪᱚᱸᱜᱟᱰᱤ᱾ ᱤᱧ ᱠᱷᱟᱢᱴᱚᱜ ᱪᱚᱸᱜᱟᱰᱤ? ᱤᱧ ᱫᱚ ᱚᱠᱚᱭ ᱠᱷᱟᱢᱴᱚᱜ ᱠᱤᱱ? ᱮᱱᱟ, ᱟᱢ ᱫᱚ ᱵᱟᱝᱟ, ᱟᱫᱚ? ᱚᱱᱟ ᱦᱟᱴ ᱨᱮᱱᱟᱜ ᱧᱩᱛᱩᱢ᱾ ᱚ, ᱦᱟᱱᱮ ᱡᱮ, ᱦᱟᱱᱮ ᱱᱟ ᱵᱤᱨ ᱱᱟᱣᱟ ᱯᱟᱥᱴᱟ ᱨᱮ ᱦᱩᱭᱩᱜ ᱫᱚ ᱵᱟ? ᱦᱳᱭ, ᱦᱳᱭ, ᱦᱳᱭ᱾ ᱚ, ᱚᱱᱟ ᱟᱢ ᱠᱷᱟᱢᱴᱚᱜ ᱪᱚᱸᱜᱟᱰᱤ᱾ ᱪᱚᱸᱜᱟᱰᱤ᱾ ᱟᱢ ᱫᱚᱢ ᱦᱤᱲᱤᱧ ᱟᱠᱟᱫᱼᱟ ᱚᱱᱟ ᱫᱚ᱾ ᱦᱳᱭ, ᱴᱩᱭᱞᱟᱹᱰᱤ ᱦᱟᱱᱟ ᱯᱟᱥᱴᱟ᱾ ᱴᱩᱭᱞᱟᱹᱰᱤ ᱦᱟᱱᱟ ᱯᱟᱥᱴᱟ, ᱦᱳᱭ᱾ ᱮᱱᱟ ᱦᱟᱴᱮᱢ ᱥᱮᱱᱚᱜᱼᱟ ᱵᱟ? ᱦᱟᱴᱤᱧ ᱥᱮᱱᱚᱜᱼᱟ᱾ ᱵᱟᱢ ᱜᱚᱲᱚᱣᱟᱹᱧᱟ? ᱵᱟᱹᱧ ᱜᱚᱲᱚ ᱫᱟᱲᱮᱭᱟᱢᱟ ᱱᱟ᱾ ᱮᱱᱟ ᱮᱠᱞᱟ ᱪᱟᱞᱟᱜ ᱦᱚᱸ ᱵᱷᱚᱨᱥᱟ ᱵᱟᱹᱧ ᱠᱩᱲᱟᱹᱜᱼᱟ, ᱦᱟᱱᱟ ᱴᱚᱞᱟ ᱩᱛᱟᱹᱨ ᱫᱚ᱾ ᱮᱱᱟ ᱪᱟᱞᱟᱜ ᱢᱮ ᱱᱚᱝᱠᱟ ᱵᱟᱹᱫᱽ ᱦᱚᱨ ᱛᱮ᱾ ᱮᱱᱟ ᱪᱟᱞᱟᱣ ᱢᱟᱢ ᱥᱮᱱᱚᱜᱼᱟ, ᱱᱚᱜᱼᱚᱭ ᱡᱮ ᱨᱩᱯ ᱡᱟᱦᱟᱸ ᱞᱮᱠᱟ ᱧᱮᱞᱚᱜ ᱠᱟᱱ ᱛᱤᱧᱟ ᱥᱮ, ᱤᱨᱤᱞᱤᱧ ᱛᱟᱠᱚ ᱡᱩᱫᱤ ᱚᱱᱛᱮ ᱨᱮᱠᱚ ᱧᱟᱢᱤᱧᱟ ᱥᱮ, ᱢᱟᱱᱮ ᱠᱟᱛᱷᱟ ᱠᱷᱟᱨᱟᱯᱚᱜᱼᱟ, ᱩᱱᱠᱩ ᱵᱟᱝ ᱨᱚᱯᱚᱲ ᱛᱮ ᱵᱟᱢ ᱪᱟᱞᱟᱣ ᱫᱟᱲᱮᱭᱟᱜᱼᱟ᱾ ᱮᱱᱟ, ᱩᱱᱟᱹᱜ ᱢᱟᱨᱟᱝ ᱵᱮᱢᱟᱨᱮᱢ ᱧᱩᱨ ᱠᱟᱱᱟ, ᱟᱨ ᱤᱨᱤᱞ ᱠᱚᱲᱟ ᱠᱚ ᱠᱟᱛᱷᱟᱢ ᱩᱭᱦᱟᱹᱨᱮᱜᱼᱟ᱾ ᱮᱱᱟ, ᱰᱟᱭᱨᱮᱠᱴ ᱠᱚ ᱢᱮᱱ ᱩᱛᱟᱹᱨ ᱫᱚ, "I love you", ᱪᱮᱫ ᱮᱢ ᱢᱮᱛᱟ ᱠᱚᱣᱟ ᱢᱟᱥᱮ? ᱟᱢ ᱫᱚ ᱚᱱᱟ ᱠᱟᱛᱷᱟ ᱠᱚ ᱱᱤᱛᱚᱜ ᱫᱚ ᱟᱞᱚᱢ ᱟᱸᱡᱚᱢᱟ᱾ ᱟᱢ ᱱᱤᱛᱚᱜ ᱵᱤᱯᱚᱫ ᱨᱮ ᱢᱮᱱᱟᱢᱟ, ᱪᱮᱫ ᱞᱮᱠᱟ ᱨᱮᱢ ᱵᱟᱧᱪᱟᱜᱼᱟ? ᱦᱟᱹᱱᱤ I love you ᱠᱟᱛᱷᱟᱭ ᱟᱸᱡᱚᱢᱟ ᱦᱚᱲᱟᱜ᱾ ᱚ, ᱴᱷᱤᱠ ᱜᱮᱭᱟ᱾ ᱴᱷᱤᱠ ᱜᱮᱭᱟ ᱱᱟ, ᱪᱮᱫ ᱤᱧ ᱪᱤᱠᱟᱹᱭᱟ? ᱟᱢ ᱢᱟ ᱵᱟᱢ ᱜᱚᱲᱚ ᱫᱟᱲᱮᱭᱟᱹᱧᱟ᱾ ᱵᱟᱹᱧ ᱜᱚᱲᱚ ᱟᱢᱟ ᱱᱟ, ᱤᱧᱟᱹᱜ ᱠᱟᱹᱢᱤ ᱢᱮᱱᱟᱜᱼᱟ, ᱦᱟᱴ ᱤᱧ ᱪᱟᱞᱟᱜᱼᱟ᱾ ᱟᱫᱚ ᱵᱩᱫᱷᱤ ᱫᱚ ᱪᱮᱫᱟᱜ ᱮᱢ ᱤᱢᱟᱹᱧ ᱠᱟᱱᱟ ᱱᱟ? ᱥᱮᱱᱚᱜ ᱢᱮ ᱫᱚ᱾ ᱟᱫᱚ ᱵᱩᱫᱷᱤᱧ ᱮᱢᱟᱜ ᱢᱮ, ᱚᱱᱟ ᱵᱩᱫᱷᱤ ᱦᱚᱸ ᱠᱚ ᱮᱢᱟᱢᱟ᱾ ᱱᱤᱛᱚᱜ ᱮᱠᱞᱟᱢ ᱦᱚᱨᱚᱵᱚᱨᱚᱜ ᱠᱟᱱ ᱛᱟᱦᱮᱸ ᱥᱮ ᱱᱚᱰᱮ? ᱦᱳᱭ, ᱫᱩ, ᱦᱳᱭ, ᱫᱩ, ᱢᱟ ᱛᱚᱵᱮ, ᱫᱩ, ᱦᱳᱭ, ᱫᱩ᱾ ᱪᱟᱞᱟᱜ ᱢᱮ, ᱦᱳᱭ᱾ ᱢᱟ᱾ ᱦᱮᱸ, ᱱᱟ ᱢᱟᱹᱭ᱾ ᱦᱮᱸ, ᱫᱟᱹᱭ᱾ ᱡᱟᱣ, ᱡᱟᱣ ᱠᱷᱚᱱᱟᱜ ᱫᱚ ᱟᱹᱰᱤ ᱥᱟᱥᱛᱟ ᱛᱮ ᱛᱮᱦᱮᱧ ᱫᱚᱞᱟᱝ ᱧᱟᱢ ᱠᱮᱫ ᱠᱚᱣᱟ ᱥᱮ? ᱟᱹᱰᱤ ᱥᱟᱥᱛᱟ ᱫᱟᱹᱭ, ᱚᱱᱟ ᱠᱷᱟᱹᱛᱤᱨ ᱜᱮ 2 ᱠᱤᱞᱳ ᱢᱟᱞᱟᱝ ᱦᱟᱛᱟᱣᱟ᱾ ᱦᱟᱛᱟᱣᱟ᱾ ᱥᱮ ᱜᱟᱞᱟᱭᱟᱠᱚ ᱢᱟᱥᱮ ᱩᱭᱦᱟᱹᱨ ᱛᱮ, ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱨᱟᱹᱥᱠᱟᱹ᱾ ᱦᱮᱸ, ᱱᱟ ᱢᱟᱹᱭ, ᱦᱮᱸ᱾ ᱤᱧ ᱫᱚ ᱵᱟᱲᱟᱭᱟᱢ, ᱦᱮᱸ᱾ ᱞᱟᱫ ᱠᱚᱣᱟᱹᱧ ᱱᱟ᱾ ᱞᱟᱫ ᱠᱚᱣᱟ? ᱞᱟᱫ ᱠᱚᱣᱟᱹᱧ ᱟᱨ ᱵᱤᱞᱟᱹᱛᱤ ᱥᱟᱞᱟᱜ ᱤᱧ ᱨᱟᱥᱮ ᱠᱚᱣᱟ᱾ ᱮᱱᱟ ᱫᱟᱹᱭ, ᱤᱧ ᱫᱚ ᱵᱟᱲᱟᱭᱟᱢ, ᱤᱧ ᱢᱟ ᱟᱫᱷᱟᱱ ᱫᱚᱧ ᱟᱸᱡᱮᱫ ᱠᱚᱣᱟ ᱡᱚᱡᱚ ᱥᱟᱞᱟᱜ, ᱦᱮᱸ᱾ ᱟᱨ ᱟᱫᱷᱟᱱ ᱫᱚ ᱥᱩᱠᱟᱹ ᱠᱟᱛᱮᱧ ᱛᱟᱥᱮ ᱠᱟᱠᱚᱣᱟ, ᱩᱱᱠᱩ ᱦᱟᱸᱜ ᱤᱧ ᱦᱳᱭ ᱡᱚᱢ ᱱᱟ, ᱠᱚᱣᱟ᱾ ᱡᱚᱡᱚ ᱥᱟᱞᱟᱜ ᱵᱟᱥᱮ? ᱟᱫᱚ ᱠᱷᱟᱹᱞᱤ ᱛᱤᱱᱟᱹᱜ ᱱᱟᱥᱮ ᱦᱟᱞᱠᱟ, ᱠᱷᱟᱹᱞᱤ ᱨᱟᱥᱮ ᱪᱤᱞᱤ ᱱᱟ ᱡᱚᱡᱚ ᱥᱟᱞᱟᱜ ᱵᱤᱱ ᱩᱛᱩ? ᱦᱮᱸ? ᱮ ᱱᱟ ᱫᱚ᱾ ᱪᱮᱫ ᱱᱟ? ᱪᱤᱞᱤ ᱡᱚᱡᱚ ᱥᱟᱞᱟᱜ ᱵᱤᱱ ᱩᱛᱩ ᱠᱚᱣᱟ? ᱮᱱᱟ, ᱪᱤᱞᱤ ᱦᱚᱸ ᱵᱟᱝᱟ᱾ ᱪᱤᱞᱤ ᱦᱚᱸ ᱵᱟᱝᱟ, ᱦᱳᱭ ᱱᱟ ᱫᱟᱹᱭ, ᱪᱤᱞᱤ ᱦᱚᱸ ᱵᱟᱝᱟ᱾ ᱪᱤᱞᱤ ᱦᱚᱸ ᱵᱟᱝ᱾ ᱪᱤᱞᱤ ᱦᱚᱸ ᱵᱟᱝᱟ᱾ ᱵᱟᱝᱟ᱾ ᱮᱱᱟ ᱱᱤᱛᱚᱜ ᱜᱮᱵᱤᱱ ᱞᱟᱹᱭᱮᱫ ᱛᱟᱦᱮᱸ ᱫᱚ ᱪᱤᱞᱤ ᱡᱚᱡᱚ ᱥᱟᱞᱟᱜ ᱵᱤᱱ ᱨᱟᱥᱮ ᱠᱚᱣᱟ, ᱟᱸᱡᱮᱫ ᱠᱚᱣᱟ ᱵᱤᱱ, ᱞᱟᱫ ᱠᱚᱣᱟ ᱵᱤᱱ, ᱡᱟᱞ ᱠᱚᱣᱟ ᱵᱤᱱ, ᱪᱟᱴᱚᱜ ᱠᱚᱣᱟ ᱵᱤᱱ, ᱱᱤᱛᱚᱜ ᱜᱤᱧ ᱟᱸᱡᱚᱢ ᱠᱮᱜᱼᱟ ᱱᱚᱜᱼᱚᱭ ᱱᱚᱣᱟ ᱞᱩᱛᱩᱨ ᱛᱮ᱾ ᱱᱤᱛ ᱜᱮᱵᱤᱱ ᱞᱟᱹᱭᱮᱫᱼᱟ ᱪᱤᱞᱤ ᱦᱚᱸ ᱵᱟᱝᱟ᱾ ᱮᱱᱟ ᱤᱧᱟᱜ ᱞᱩᱛᱩᱨ ᱠᱟᱹᱞᱤ ᱜᱮᱭᱟ ᱥᱮ ᱟᱹᱵᱤᱱᱟᱜ ᱢᱚᱪᱟ ᱜᱮ ᱮᱴᱟᱜ ᱥᱮᱱ ᱜᱷᱚᱪᱲᱮ ᱜᱮᱭᱟ? ᱢᱟᱥᱮ ᱞᱟᱹᱭ ᱵᱤᱱ᱾ ᱟᱢᱟᱜ ᱞᱩᱛᱩᱨ ᱜᱮ ᱠᱟᱹᱞᱤ ᱜᱮᱭᱟ᱾ ᱦᱳᱭ᱾ ᱠᱟᱹᱞᱤ ᱜᱮ᱾ ᱤᱧᱟᱜ ᱜᱮ? ᱮᱱᱟ ᱚᱱᱟ ᱵᱮᱜᱽ ᱨᱮᱫᱚ ᱪᱮᱫ ᱦᱮᱱᱟᱜᱼᱟ ᱢᱟᱥᱮ? ᱮᱱᱟ ᱫᱟᱹᱭ, ᱢᱟᱥᱮ, ᱢᱟᱥᱮ ᱪᱮᱫ ᱦᱮᱱᱟᱜᱼᱟ? ᱮᱱᱟ ᱪᱮᱫ ᱦᱚᱸ ᱵᱟᱹᱱᱩᱜᱼᱟ ᱚᱱᱟ ᱵᱮᱜᱽ ᱨᱮᱫᱚ᱾ ᱚᱱᱟ ᱧᱮᱞ ᱦᱚᱪᱚᱧ ᱢᱮ ᱱᱟ᱾ ᱪᱮᱫ ᱮᱢ ᱧᱮᱞᱟ? ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱮᱱᱟ ᱢᱟ ᱧᱮᱞ ᱦᱚᱪᱚᱧ ᱵᱤᱱ, ᱱᱚᱜ ᱱᱟ, ᱢᱟᱥᱮ᱾ ᱮᱱᱟ, ᱚᱱᱮ ᱚᱱᱠᱟ ᱠᱷᱟᱱ ᱤᱧ ᱫᱚ ᱨᱟᱹᱜᱤᱧ ᱵᱩᱡᱟ᱾ ᱵᱮᱜᱽ ᱠᱚᱫᱚ ᱪᱮᱫ ᱮᱢ ᱦᱟᱛᱟᱣᱟ ᱮᱱᱟ? ᱵᱟᱢ ᱧᱮᱞ ᱦᱚᱪᱚᱣᱟᱜᱼᱟ ᱵᱟᱝᱟ? ᱚᱱᱟ ᱞᱟᱹᱭᱟᱫ ᱢᱮ ᱫᱚᱧ ᱪᱮᱫ ᱦᱚᱸ ᱵᱟᱝᱟ᱾ ᱥᱟᱹᱨᱤ ᱥᱟᱹᱨᱤ ᱞᱟᱹᱭ ᱵᱤᱱ ᱥᱮ, ᱟᱸᱡᱚᱢ ᱧᱟᱢ ᱠᱟᱜ ᱟᱹᱧ, ᱜᱟᱞᱟᱭ ᱦᱟᱹᱠᱩ ᱥᱮ ᱪᱤᱞᱤ ᱯᱟᱨᱟ ᱟᱹᱜᱩ ᱠᱟᱜ ᱠᱚᱣᱟ ᱦᱟᱴ ᱠᱷᱚᱱ ᱥᱟᱥᱛᱟ ᱛᱮ? ᱮᱱᱟ᱾ ᱦᱮᱸ? ᱟᱸᱡᱚᱢ ᱜᱚᱫ ᱠᱮᱜᱼᱟ᱾ ᱟᱸᱡᱚᱢ ᱠᱮᱜᱼᱟᱢ ᱥᱮ? ᱦᱳᱭ, ᱟᱸᱡᱚᱢ ᱧᱟᱢ ᱠᱟᱜ ᱟᱹᱧ, ᱚᱱᱛᱮ ᱠᱷᱚᱡ ᱵᱤᱱ ᱨᱚᱯᱚᱲ ᱦᱤᱡᱩᱜ ᱠᱟᱱ ᱛᱟᱦᱮᱸᱫ, ᱚᱱᱟ ᱠᱷᱟᱹᱛᱤᱨ ᱞᱚᱜᱚᱱ ᱞᱚᱜᱚᱱ ᱫᱟᱜ ᱯᱟᱨᱟ ᱟᱛᱨᱟ ᱱᱚᱜᱼᱚᱭ ᱟᱫᱷᱟ ᱫᱷᱟᱹᱵᱤᱡ ᱤᱧ ᱯᱮᱨᱮᱡ ᱠᱮᱫ ᱛᱮ ᱱᱚᱜᱼᱚᱭ ᱯᱚᱨᱮᱧ ᱟᱹᱜᱩ ᱠᱮᱜᱼᱟ, ᱱᱚᱜᱼᱚᱭ ᱵᱟᱹᱧ ᱯᱮᱨᱮᱡ ᱪᱟᱵᱟ ᱞᱮᱫᱼᱟ᱾ ᱢᱟᱱᱮ ᱩᱱᱠᱩ ᱟᱸᱡᱚᱢ ᱛᱮᱜᱮ ᱟᱫᱷᱟ ᱫᱚ ᱱᱚᱜᱼᱚᱭ ᱯᱟᱨᱟ ᱟᱫᱷᱟ ᱠᱟᱹᱴᱤᱡ᱾ ᱟᱹᱞᱤᱧᱟᱜ ᱠᱟᱛᱷᱟ ᱟᱸᱡᱚᱢ ᱠᱟᱛᱮ ᱜᱮ ᱟᱫᱚ ᱢᱟᱱᱮ ᱟᱛᱨᱟ ᱫᱟᱜ ᱟᱹᱜᱩ ᱠᱟᱛᱮᱢ ᱦᱮᱡ ᱮᱱᱟ? ᱮᱱᱟ ᱯᱮᱨᱮᱡᱟᱹᱧ ᱢᱮᱱᱛᱮ ᱟᱫᱚ ᱟᱹᱵᱤᱱ ᱵᱤᱱ ᱯᱟᱨᱚᱢ ᱮᱢᱟᱱᱚᱜᱼᱟ ᱥᱮ, ᱚᱱᱟ ᱠᱷᱟᱹᱛᱤᱨ᱾ ᱚ ᱦᱚᱸ᱾ ᱮᱱᱟ ᱥᱟᱹᱨᱤ ᱞᱟᱹᱭ ᱵᱤᱱ ᱥᱮ, ᱮᱱᱟ ᱫᱟᱹᱭ᱾ ᱦᱮᱸ? ᱥᱟᱹᱨᱤ ᱞᱟᱹᱭ ᱵᱤᱱ ᱥᱮ, ᱜᱟᱞᱟᱭ ᱦᱟᱹᱠᱩ ᱵᱤᱱ ᱟᱹᱜᱩ ᱠᱟᱜ ᱠᱚᱣᱟ ᱵᱟᱝᱟ? ᱦᱳᱭ, ᱟᱹᱜᱩ ᱠᱟᱜ ᱠᱚᱣᱟᱞᱤᱧ᱾ ᱮᱱᱟ ᱛᱤᱱᱟᱹᱜ ᱱᱟ? ᱮᱱᱟ 4 ᱠᱤᱞᱳ᱾ 4 ᱠᱤᱞᱳ? ᱟᱫᱚ? 1 ᱠᱤᱞᱳ, 2 ᱠᱤᱞᱳ, 3 ᱠᱤᱞᱳ, 4 ᱠᱤᱞᱳ᱾ ᱮᱱᱟ ᱟᱢ 1 ᱠᱤᱞᱳ, ᱢᱟᱹᱭ 1 ᱠᱤᱞᱳ, 2 ᱠᱤᱞᱳ᱾ ᱮᱱᱟ ᱟᱨᱦᱚᱸ 2 ᱠᱤᱞᱳ ᱥᱟᱨᱮᱡᱚᱜ ᱠᱟᱱᱟ᱾ ᱮᱱᱟ ᱤᱧ 2 ᱠᱤᱞᱳ ᱤᱢᱟᱹᱧ ᱵᱤᱱ᱾ ᱮᱱᱟ ᱢᱟ, ᱟᱞᱟᱝ ᱫᱚ ᱢᱤᱢᱤᱫ ᱠᱤᱞᱳ, ᱮᱱᱟ ᱟᱡ ᱜᱮ ᱟᱡ ᱜᱮ 2 ᱠᱤᱞᱳ᱾ ᱛᱤᱱᱟᱹᱜ ᱥᱮᱭᱟᱬᱤᱭᱟᱹ᱾ ᱮᱱᱟ ᱢᱟ ᱥᱮ᱾ ᱠᱚᱢ ᱟᱫᱚ᱾ ᱤᱧ 2 ᱠᱤᱞᱳ ᱟᱨ ᱢᱟᱹᱭ 2 ᱠᱤᱞᱳ᱾ ᱮᱱᱟ ᱫᱟᱹᱭ, ᱯᱩᱭᱥᱟᱹ ᱩᱴᱷᱟᱹᱣ ᱠᱟᱛᱮ ᱱᱟᱞᱤᱧ ᱟᱹᱜᱩ ᱠᱟᱜ ᱠᱚᱣᱟ, ᱢᱟᱜᱽᱲᱟ ᱛᱮᱫᱚ ᱵᱟᱠᱚ ᱮᱢ ᱠᱟᱜ ᱞᱤᱧᱟ᱾ ᱢᱟᱜᱽᱲᱟ ᱛᱮᱫᱚ ᱵᱟᱝᱟ᱾ ᱟᱫᱚ ᱤᱧ ᱫᱚ ᱱᱟ ᱢᱟᱜᱽᱲᱟ ᱛᱮᱧ ᱠᱚᱭᱮᱫ ᱵᱤᱱᱟ, ᱮᱱᱟ ᱤᱧ ᱦᱚᱸ ᱯᱩᱭᱥᱟᱹᱧ ᱮᱢᱟ ᱵᱤᱱᱟ᱾ ᱦᱳᱭ ᱱᱟ, ᱟᱢ ᱫᱚ ᱟᱫᱚ ᱦᱟᱴ ᱫᱚ ᱵᱟᱢ ᱪᱟᱞᱟᱣ ᱞᱮᱱᱟ? ᱮᱱᱟ ᱫᱟᱹᱭ, ᱟᱢ ᱫᱚᱢ ᱟᱸᱡᱚᱢ ᱠᱟᱜᱼᱟ ᱱᱟ, ᱮᱱᱟ ᱢᱟᱹᱭ ᱵᱟᱭ ᱟᱸᱡᱚᱢ ᱠᱟᱜ, ᱤᱧ ᱞᱟᱹᱭᱟᱭ ᱠᱟᱱᱟ᱾ ᱮᱱᱟ ᱢᱟᱹᱭ, ᱦᱮᱸ᱾ ᱟᱢ ᱫᱚ ᱵᱟᱢ ᱵᱟᱰᱟᱭ, ᱤᱧ ᱞᱟᱹᱭᱟᱢ ᱠᱟᱱᱟ᱾ ᱪᱮᱫ ᱱᱟ ᱫᱟᱹᱭ? ᱮᱱᱟ ᱤᱧ ᱫᱚ ᱢᱤᱫᱴᱟᱝ ᱱᱚᱜᱼᱚᱭ ᱱᱚᱣᱟ ᱫᱷᱟᱨᱮ ᱨᱮ ᱟᱹᱰᱤ ᱢᱟᱨᱟᱝ ᱵᱮᱢᱟᱨ ᱧᱟᱢ ᱠᱟᱹᱫᱤᱧᱟ, ᱵᱩᱡᱷᱟᱹᱣ? ᱟᱹᱰᱤ ᱢᱟᱨᱟᱝ ᱵᱮᱢᱟᱨ? ᱟᱭ ᱯᱩᱛᱩᱨ ᱛᱮᱱᱟᱠ ᱠᱩᱸᱫᱩᱨ᱾ ᱮᱱᱟ ᱢᱟ, ᱱᱚᱣᱟ ᱫᱚ ᱚᱠᱟ ᱞᱮᱠᱟᱱ ᱨᱩᱣᱟᱹ ᱱᱟ? ᱚᱱᱟ ᱫᱚ ᱚᱱᱟ ᱨᱩᱣᱟᱹ ᱨᱮᱱᱟᱜ ᱧᱩᱛᱩᱢ᱾ ᱮᱱᱟ ᱟᱵᱚ ᱥᱟᱱᱛᱟᱲ ᱨᱮᱢᱟ ᱱᱚᱝᱠᱟ ᱨᱩᱣᱟᱹ ᱧᱩᱛᱩᱢ ᱢᱟ ᱵᱟᱹᱪᱩᱜ ᱫᱚ᱾ ᱩᱱᱤ ᱡᱟᱦᱟᱸᱭ ᱴᱷᱮᱱᱤᱧ ᱫᱮᱠᱷᱟᱭᱮᱫ ᱛᱟᱦᱮᱸᱜᱼᱟ ᱥᱮ, ᱦᱮᱸ᱾ ᱩᱱᱤ ᱫᱚ ᱰᱟᱠᱛᱚᱨ ᱠᱟᱱ ᱜᱮᱭᱟᱭ, ᱰᱟᱠᱛᱚᱨ ᱫᱚ ᱯᱟᱲᱦᱟᱣ ᱟᱠᱟᱱᱟᱭ ᱥᱮ ᱵᱟᱝᱟ, ᱢᱟᱱᱮ ᱢᱟᱱᱛᱟᱨ ᱛᱮ ᱟᱹᱰᱤ ᱜᱟᱱᱮ ᱵᱮᱥ ᱠᱟᱜ ᱠᱚᱣᱟᱭ᱾ ᱢᱟᱱᱛᱟᱨ ᱛᱮ? ᱡᱚᱞ ᱧᱮᱞ ᱛᱮ᱾ ᱡᱚᱞ ᱧᱮᱞ ᱛᱮ? ᱦᱳᱭ᱾ ᱮᱱᱟ ᱱᱚᱣᱟ ᱫᱚ ᱟᱹᱰᱤ ᱤᱝᱞᱤᱥ ᱩᱱᱤ ᱜᱮ ᱧᱩᱛᱩᱢ ᱠᱮᱜᱼᱟᱭ ᱦᱟᱭ ᱯᱩᱛᱩᱨ ᱛᱮᱱᱟᱠ᱾ ᱦᱳᱭ, ᱤᱝᱞᱤᱥ ᱞᱮᱠᱟᱭ ᱧᱩᱛᱩᱢᱟᱜ ᱫᱚ᱾ ᱟᱪᱪᱷᱟ, ᱮ ᱫᱟᱹᱭ᱾ ᱦᱮᱸ? ᱮᱱᱟ ᱛᱚᱵᱮ ᱩᱱᱤ ᱴᱷᱮᱱ ᱜᱮ ᱪᱟᱞᱟᱜ ᱢᱮ, ᱩᱱᱤ ᱜᱮ ᱚᱝ ᱛᱟᱢ ᱛᱮ ᱵᱮᱥ ᱛᱟᱢᱟᱭ᱾ ᱩᱱᱤ ᱞᱟᱹᱭ ᱠᱟᱜᱼᱟᱭ, ᱚᱱᱟ ᱵᱷᱤᱴᱟᱢᱤᱱ ᱫᱚ ᱜᱟᱞᱟᱭ ᱦᱟᱹᱠᱩ ᱨᱮ ᱢᱮᱱᱟᱜᱼᱟ᱾ ᱜᱟᱞᱟᱭ ᱦᱟᱹᱠᱩ ᱡᱩᱫᱤᱢ ᱡᱚᱢ ᱠᱚᱣᱟ, ᱚᱱᱟ ᱫᱚ ᱵᱮᱥᱚᱜᱼᱟ᱾ ᱨᱟᱱ ᱠᱷᱚᱡ ᱫᱚ ᱚᱱᱟ ᱡᱟᱹᱥᱛᱤ ᱠᱟᱹᱢᱤᱭᱟᱭ᱾ ᱟᱫᱚ ᱪᱤᱠᱟᱹᱛᱮ ᱱᱟᱢ ᱵᱟᱲᱟᱭ ᱠᱮᱜᱼᱟ ᱚᱠᱟᱨᱮᱢ ᱧᱟᱢ ᱠᱚᱣᱟ ᱜᱟᱞᱟᱭ ᱦᱟᱹᱠᱩ ᱫᱚ? ᱦᱳᱭ᱾ ᱟᱫᱚ ᱚᱱᱟᱜᱮ, ᱟᱫᱚ ᱱᱚᱜᱼᱚᱭ ᱟᱹᱵᱤᱱ ᱵᱤᱱ ᱟᱹᱜᱩ ᱠᱟᱜ ᱠᱚᱣᱟ, ᱦᱟᱹᱴᱤᱧᱟᱹᱧ ᱵᱤᱱ, ᱦᱟᱹᱴᱤᱧᱟᱹᱧ ᱵᱤᱱ᱾ ᱵᱟᱝ, ᱟᱫᱚ ᱤᱧ ᱫᱚ ᱚᱱᱟ 2 ᱠᱤᱞᱳ ᱠᱩᱠᱢᱩ ᱠᱟᱱᱟ, ᱥᱩᱠᱟᱹ ᱠᱟᱛᱮᱧ ᱫᱚᱦᱚ ᱠᱚᱣᱟ, ᱵᱟᱲᱟᱭ ᱮᱱᱟ, ᱟᱢ ᱫᱚ ᱪᱮᱫ ᱚᱱᱟ ᱡᱚᱢ ᱠᱟᱛᱮ ᱪᱮᱫ ᱟᱢ ᱫᱚ ᱡᱤᱵᱚᱱ ᱥᱟᱨᱟ ᱵᱟᱧᱪᱟᱜ ᱥᱟᱱᱟᱭᱮᱫ ᱢᱮᱭᱟ ᱥᱮ ᱱᱟ ᱪᱮᱫ? ᱟᱫᱚ ᱵᱟᱢ ᱵᱟᱧᱪᱟᱜ ᱠᱷᱟᱱ ᱫᱚ ᱱᱟ ᱪᱤᱠᱟᱹᱛᱮ? ᱮᱱᱟ 1 ᱠᱤᱞᱳ ᱡᱚᱢ ᱠᱚᱢ, ᱟᱢ 1 ᱠᱤᱞᱳ᱾ ᱮᱱᱟ ᱟᱨ 2 ᱠᱤᱞᱳ ᱫᱚ ᱦᱟᱹᱴᱤᱧᱟᱹᱧ ᱵᱤᱱ᱾ ᱮᱱᱟ ᱟᱡ ᱦᱚᱸᱭ ᱨᱩᱣᱟᱹᱜ ᱠᱟᱱ ᱛᱟᱦᱮᱸᱫ, ᱟᱡ ᱦᱚᱸ ᱧᱮᱞ ᱢᱮᱥᱮ ᱫᱩᱨᱵᱚᱞ ᱪᱟᱵᱟ ᱟᱠᱟᱱᱟ᱾ ᱟᱫᱚ ᱚᱱᱟ ᱠᱷᱟᱹᱛᱤᱨ ᱜᱮ ᱱᱟ, ᱚᱱᱟ ᱵᱷᱤᱴᱟᱢᱤᱱ ᱢᱮᱱᱟᱜ ᱠᱷᱟᱹᱛᱤᱨ ᱜᱮ ᱜᱟᱞᱟᱭ ᱦᱟᱹᱠᱩ ᱨᱮ, ᱚᱱᱟ ᱠᱷᱟᱹᱛᱤᱨ ᱤᱧ ᱦᱚᱸ 2 ᱠᱤᱞᱳ ᱜᱟᱱᱤᱧ ᱟᱹᱜᱩᱣᱟ᱾ ᱟᱨ ᱤᱧ ᱦᱚᱸᱧ ᱡᱚᱢ ᱠᱚᱣᱟ᱾ ᱟᱢ ᱫᱚ ᱱᱟ ᱟᱢᱟᱜ ᱢᱚᱴᱟ ᱜᱮᱢ ᱧᱮᱞᱚᱜ ᱠᱟᱱ᱾ ᱮᱱᱟ ᱢᱚᱴᱟ ᱜᱮ ᱨᱮᱦᱚᱸ ᱢᱟᱭᱟᱢ ᱠᱚ ᱥᱚᱴ ᱜᱮ ᱛᱤᱧ ᱫᱚ᱾ ᱟᱫᱚ ᱢᱚᱴᱟ ᱫᱚ ᱚᱱᱟ ᱫᱚ ᱯᱷᱩᱞᱟᱹᱣ ᱛᱮ ᱯᱷᱩᱞᱟᱹᱣ ᱛᱮ ᱢᱚᱴᱟ᱾ ᱟᱫᱚ ᱮᱱᱟ ᱤᱧ ᱦᱚᱸ ᱧᱮᱞ ᱜᱤᱧ ᱢᱩᱴᱠᱤᱧ ᱧᱮᱞᱚᱜ ᱠᱟᱱᱟ, ᱵᱟᱠᱷᱟᱡ ᱫᱚ ᱤᱧ ᱦᱚᱸ ᱵᱷᱤᱛᱤᱨ ᱨᱮᱫᱚ ᱢᱟᱭᱟᱢ ᱫᱚ ᱵᱟᱹᱱᱩᱜᱼᱟ, ᱫᱟᱜ ᱪᱟᱵᱟ ᱟᱠᱟᱱ ᱛᱤᱧᱟ᱾ ᱮᱱᱟ ᱟᱢ ᱦᱚᱸ ᱦᱮᱸᱫᱮ ᱜᱮ ᱫᱚ, ᱚᱱᱟᱛᱮ ᱞᱟᱹᱭᱟ ᱠᱚ ᱥᱮ ᱦᱮᱸᱫᱮ ᱦᱚᱲᱟᱜ ᱫᱚ ᱢᱟᱭᱟᱢ ᱦᱚᱸ ᱟᱹᱰᱤ ᱜᱟᱱ ᱛᱟᱦᱮᱱ ᱛᱟᱠᱚᱣᱟ᱾ ᱛᱟᱦᱮᱱ ᱛᱟᱠᱚᱣᱟ, ᱦᱳᱭ᱾ ᱟᱢ ᱱᱟ ᱟᱹᱰᱤ ᱡᱳᱨᱮᱢ ᱵᱟᱲᱟᱭᱟ, ᱦᱮᱸᱫᱮ ᱴᱷᱮᱱ ᱫᱚ ᱟᱹᱰᱤ ᱜᱟᱱ ᱢᱟᱭᱟᱢ ᱢᱮᱱᱟᱜᱼᱟ᱾ ᱦᱳᱭ, ᱞᱟᱹᱭᱟ ᱮᱱᱟ ᱠᱚ᱾ ᱱᱚᱜᱼᱚᱭ ᱡᱮ ᱟᱢᱟᱜ ᱩᱵ ᱨᱮᱫᱚ ᱪᱮᱫ 5 ᱞᱤᱴᱟᱨ ᱜᱟᱱ ᱦᱮᱱᱟᱜ ᱛᱟᱢᱟ ᱢᱟᱭᱟᱢ? ᱦᱮᱸᱫᱮ ᱜᱮ ᱫᱚ ᱩᱵ ᱢᱟ ᱦᱮᱸᱫᱮ ᱜᱮ᱾ ᱮᱱᱟ ᱩᱵ ᱨᱮᱫᱚ ᱵᱟᱝᱟ, ᱦᱚᱲᱢᱚ ᱨᱮ᱾ ᱦᱚᱲᱢᱚ ᱨᱮ ᱡᱤᱣᱤ ᱢᱟ ᱢᱮᱱᱟᱜᱼᱟ ᱥᱮ᱾ ᱟᱹᱵᱤᱱ ᱯᱷᱟᱭᱱᱟᱞ ᱠᱟᱛᱮᱧ ᱢᱮᱛᱟᱜ ᱵᱤᱱᱟ, 2 ᱠᱤᱞᱳ ᱵᱤᱱ ᱦᱟᱹᱴᱤᱧᱟᱹᱧᱟ ᱥᱮ ᱵᱟᱝ? ᱵᱟᱹᱞᱤᱧ ᱦᱟᱹᱴᱤᱧᱟ᱾ ᱵᱟᱹᱞᱤᱧ ᱦᱟᱹᱴᱤᱧᱟᱢᱟ᱾ ᱵᱟᱝ, ᱤᱧ ᱫᱚ ᱵᱟᱝ᱾ ᱵᱟᱝ, ᱵᱟᱝ, ᱵᱟᱹᱞᱤᱧ᱾ ᱮᱱᱟ ᱯᱩᱨᱟᱹ ᱢᱚᱪᱟ ᱨᱮᱵᱤᱱ ᱢᱟᱱᱟ ᱩᱛᱟᱹᱨᱤᱧ ᱠᱟᱱᱟ᱾ ᱟᱫᱚ ᱚᱠᱟ ᱨᱮᱞᱤᱧ ᱢᱟᱱᱟ ᱢᱮᱭᱟ? ᱜᱟᱰᱟ ᱥᱮᱫ ᱨᱮ ᱤᱫᱤ ᱠᱟᱛᱮ? ᱥᱮ ᱤᱧ ᱡᱚᱝ ᱴᱟᱺᱰᱤ ᱡᱚᱝ ᱤᱫᱤ ᱠᱟᱛᱮ ᱚᱱᱛᱮ ᱞᱤᱧ ᱢᱟᱱᱟ ᱢᱮᱭᱟ? ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱮᱱᱟ ᱱᱚᱰᱮ ᱥᱟᱢᱟᱝ ᱥᱚᱫᱚᱨ ᱰᱟᱭᱨᱮᱠᱴ ᱱᱟ ᱢᱚᱪᱟ, ᱤᱧᱟᱹᱜ ᱨᱚᱲ ᱢᱩᱪᱟᱹᱫ ᱥᱚᱸᱜᱮ ᱵᱤᱱ ᱢᱟᱱᱟ ᱩᱛᱟᱹᱨᱤᱧ ᱠᱟᱱᱟ, ᱢᱟᱥᱮ ᱫᱩᱠ ᱵᱟᱹᱧ ᱵᱩᱡᱷᱟᱹᱣᱟ? ᱮᱱᱟ ᱚᱲᱟᱜ ᱨᱮ ᱪᱟᱞᱟᱣ ᱠᱟᱛᱮ ᱯᱷᱳᱱ ᱧᱚᱜ ᱠᱟᱛᱮ ᱵᱟᱠᱷᱟᱡ ᱵᱤᱱ ᱢᱟᱱᱟ ᱠᱤᱧ ᱠᱷᱟᱱ ᱚᱱᱟ ᱫᱚ ᱫᱩᱠ ᱵᱟᱹᱧ ᱵᱩᱡᱷᱟᱹᱣ ᱠᱮᱭᱟ᱾ ᱟᱪᱪᱷᱟ, ᱦᱳᱭ ᱛᱚᱵᱮ ᱫᱚ, ᱫᱩᱠ ᱵᱟᱢ ᱵᱩᱡᱷᱟᱹᱣᱟ? ᱦᱳᱭ᱾ ᱢᱟᱲᱟᱝ ᱞᱤᱧ ᱡᱚᱢ ᱪᱟᱵᱟ ᱞᱮᱠᱚ ᱜᱮ, ᱤᱱᱟᱹ ᱯᱚᱨᱮ ᱞᱤᱧ ᱞᱟᱹᱭᱟ᱾ ᱢᱟᱱᱟ᱾ ᱡᱚᱢ ᱦᱩᱭ ᱠᱟᱛᱮ? ᱦᱳᱭ᱾ ᱡᱚᱢ ᱦᱩᱭ ᱠᱟᱛᱮ ᱫᱚ ᱪᱮᱫ ᱚᱱᱟ ᱵᱟᱥᱱᱟ ᱛᱮ ᱤᱧ ᱡᱟᱞ ᱵᱟᱲᱟᱭᱟ ᱵᱟᱝ? ᱵᱟᱢ ᱧᱟᱢ ᱠᱚᱣᱟ᱾ ᱪᱚᱞᱚ ᱫᱟᱹᱭ, ᱪᱚᱞᱚ, ᱤᱧ ᱫᱚ ᱵᱟᱹᱧ ᱦᱳᱭ, ᱢᱟ ᱛᱚᱵᱮ᱾ ᱟᱹᱞᱤᱧ ᱫᱚᱞᱤᱧ ᱪᱟᱞᱟᱣ ᱞᱮᱱ ᱜᱮ ᱱᱟ᱾ ᱢᱟ ᱛᱚᱵᱮ᱾ ᱮᱱᱟ ᱛᱟᱞᱟ ᱠᱤᱞᱳ ᱜᱟᱱ? ᱵᱟᱝ, ᱟᱹᱞᱤᱧ ᱢᱚᱴᱮ ᱵᱟᱝ᱾ 250? 250? ᱵᱟᱝ᱾ ᱮᱱᱟ 100 ᱜᱨᱟᱢ? ᱤᱧ ᱫᱚ ᱫᱟᱞ ᱦᱚᱴᱚ ᱠᱟᱫᱮ, ᱠᱚᱢᱟ ᱫᱚ ᱦᱟᱹᱠᱩᱢ ᱠᱷᱚᱡᱚᱜ ᱠᱟᱱᱟ᱾ ᱮᱱᱟ ᱪᱮᱫ ᱵᱤᱱ ᱞᱟᱹᱭ ᱠᱮᱜᱼᱟ ᱥᱮ? ᱵᱟᱝ᱾ ᱱᱩᱠᱤᱱ ᱫᱚ ᱨᱟᱹᱜᱤ ᱠᱤᱱ ᱡᱷᱟᱲᱟᱭᱮᱜᱼᱟ, ᱪᱮᱫ ᱪᱚᱝ ᱡᱟᱦᱟᱸᱧ ᱵᱩᱡᱷᱟᱹᱣ ᱠᱮᱜᱼᱟ᱾ ᱪᱮᱫ ᱮᱢ ᱪᱤᱠᱟᱹᱭᱟ ᱟᱫᱚ? ᱩᱞᱤ ᱫᱟᱜ ᱠᱚᱢᱟ ᱡᱚᱨᱚᱜ ᱠᱟᱱᱟ᱾ ᱱᱟᱥᱮ ᱢᱟᱥᱮ ᱡᱚᱨᱚ ᱜᱤᱰᱤᱭᱮᱱ ᱛᱤᱧᱟ᱾ ᱪᱮᱫ ᱮᱢ ᱪᱤᱠᱟᱹᱭᱟ ᱮᱠᱞᱟ ᱦᱚᱲ? ᱪᱮᱞᱮ ᱦᱤᱞᱤ? ᱦᱮᱸ? ᱡᱚᱨᱚᱭᱮᱱ ᱛᱟᱢᱟ ᱩᱞᱤ ᱫᱟᱜ ᱛᱚ? ᱦᱳᱭ, ᱡᱚᱨᱚ ᱩᱛᱟᱹᱨᱮᱱ ᱛᱤᱧᱟ᱾ ᱪᱮᱫ ᱞᱮᱠᱟᱢ ᱵᱩᱡᱷᱟᱹᱣ ᱠᱮᱜᱼᱟ? ᱥᱤᱵᱤᱞ ᱫᱷᱟᱨᱟ ᱜᱤᱧ ᱵᱩᱡᱷᱟᱹᱣ ᱠᱮᱜᱼᱟ, ᱟᱫᱚ ᱮᱠᱮᱱ ᱩᱞᱤ ᱫᱟᱜ ᱫᱚ ᱠᱟᱹᱴᱤᱡ ᱥᱟᱵᱟᱜ ᱧᱚᱜ ᱤᱧ ᱵᱩᱡᱷᱟᱹᱣ ᱠᱮᱜᱼᱟ᱾ ᱪᱮᱞᱮ? ᱟᱢ ᱤᱱᱟᱹ ᱦᱤᱞᱳᱜ ᱟᱹᱠᱤᱱᱟᱜ ᱠᱟᱛᱷᱟᱢ ᱵᱩᱡᱷᱟᱹᱣ ᱞᱮᱫ ᱛᱟᱦᱮᱸᱫ? ᱮᱭᱟ, ᱦᱟᱹᱱᱤ ᱦᱤᱞᱤ ᱢᱟ ᱨᱩᱣᱟᱹᱜ ᱠᱟᱱ ᱛᱟᱦᱮᱸᱫ᱾ ᱟᱢ ᱢᱟ ᱠᱟᱛᱷᱟ ᱵᱟᱢ ᱟᱸᱡᱚᱢ ᱞᱮᱭᱟ᱾ ᱥᱤᱫᱷᱟᱹᱢ ᱠᱷᱟᱹᱯᱟᱹᱨᱤᱭᱟᱹᱱᱟ, ᱛᱟᱯᱟᱢ ᱮᱱᱟᱢ, ᱦᱮᱸ, ᱨᱟᱪᱟᱜ ᱠᱮᱫᱮᱭᱟᱢ ᱜᱚᱴᱟ᱾ ᱨᱟᱪᱟᱜ ᱠᱟᱛᱮ ᱵᱟᱨ ᱯᱮ ᱫᱷᱟᱣ ᱱᱚᱣᱟ ᱛᱤᱧ ᱰᱷᱤᱥᱩᱝ ᱠᱮᱫᱮᱭᱟ᱾ ᱰᱷᱤᱥᱩᱝ ᱠᱮᱫᱮᱭᱟᱢ᱾ ᱚᱱᱟ ᱨᱟᱹᱜᱤ ᱚᱱᱟ ᱫᱚᱠᱤᱱ ᱡᱷᱟᱲᱟᱣ ᱠᱮᱭᱟ ᱛᱮᱦᱮᱧ᱾ ᱟᱨ ᱟᱢ ᱩᱭᱦᱟᱹᱨᱮᱜᱼᱟᱢ ᱥᱮ ᱵᱟᱝ, ᱮᱱ ᱦᱤᱞᱳᱜ ᱡᱮ ᱥᱤᱭᱳᱢ ᱦᱚᱦᱚᱣᱟᱫᱤᱧ ᱛᱟᱦᱮᱸᱫ, ᱮ ᱵᱟᱝ ᱪᱚ ᱫᱟᱜ ᱮᱢ ᱤᱫᱤᱭᱟᱫᱤᱧ, ᱵᱟᱝ ᱪᱚ 5 ᱴᱟᱠᱟ ᱨᱮᱱᱟᱜ ᱦᱟᱺᱰᱤ᱾ ᱭᱟ, ᱯᱩᱭᱥᱟᱹ ᱯᱟᱨᱟ ᱱᱤᱛ ᱫᱷᱟᱹᱵᱤᱡ ᱦᱚᱸ ᱵᱟᱢ ᱮᱢ ᱠᱟᱣᱫᱤᱧᱟ᱾ ᱮᱢᱟᱢᱟᱹᱧ ᱦᱟᱸᱜ, ᱮᱢᱟᱢᱟᱹᱧ᱾ ᱵᱩᱡᱷᱟᱹᱣ ᱱᱟᱢ ᱛᱚ? ᱢᱟ, ᱢᱟᱹᱴᱷᱩ ᱢᱮ ᱱᱤᱛᱚᱜ ᱫᱚ᱾ ᱵᱩᱡᱷᱟᱹᱣ ᱠᱮᱜᱼᱟᱢ? ᱢᱟᱹᱴᱷᱩ ᱢᱮ᱾ ᱮ ᱵᱟᱹᱴᱩ, ᱮ ᱵᱟᱹᱴᱩ᱾ ᱵᱷᱟᱹᱴᱩ ᱱᱮ ᱪᱟᱹᱴᱩ᱾ ᱢᱟ, ᱢᱟ, ᱢᱟᱛᱷᱟᱢ ᱢᱮ᱾ ᱜᱟᱰᱟ ᱠᱷᱚᱡ ᱜᱟᱞᱟᱭ ᱦᱟᱹᱠᱩ ᱥᱟᱵ ᱟᱹᱜᱩᱧ ᱢᱮ᱾ ᱭᱟ, ᱥᱟᱵ ᱟᱹᱜᱩᱣᱟᱢᱟᱧ ᱦᱩᱭᱩᱜ ᱠᱟᱱ᱾ ᱱᱤᱛ ᱫᱚ ᱪᱮᱫ? ᱮᱱᱟᱝ ᱨᱮ ᱟᱸᱡᱚᱢ ᱥᱟᱶ ᱛᱚᱨᱟᱧ ᱟᱢᱟᱜ ᱠᱟᱛᱷᱟ ᱥᱚᱸᱜᱮ ᱫᱚᱱ ᱠᱷᱟᱸᱡᱚ ᱠᱟᱛᱮ 5 ᱠᱤᱞᱳ ᱜᱟᱱᱤᱧ ᱜᱚᱡ ᱟᱹᱜᱩᱣᱟᱢᱟ᱾ ᱮᱱᱠᱷᱟᱱ ᱱᱤᱛ ᱫᱮᱭᱟ ᱵᱟᱝᱟ, ᱵᱩᱡᱷᱟᱹᱣ ᱠᱮᱜᱼᱟᱢ? ᱵᱟᱢ ᱟᱸᱡᱚᱢ ᱜᱮᱭᱟ᱾ ᱮᱠᱞᱟ ᱢᱤᱱᱟᱹᱧ ᱛᱮ ᱵᱮᱫᱷᱚᱢ ᱠᱟᱹᱱᱟᱹᱧ ᱠᱟᱱᱟ᱾ ᱟᱨᱮ ᱟᱢᱟᱞᱟᱝ ᱵᱷᱤᱴᱟᱢᱤᱱ ᱠᱚ ᱚᱵᱷᱟᱵ ᱨᱮ ᱜᱟᱞᱟᱭ ᱦᱟᱹᱠᱩᱧ ᱯᱟᱱᱛᱮᱭᱮᱫ ᱠᱚ ᱠᱷᱟᱱ ᱮᱱᱟ ᱛᱟᱹᱦᱩᱭ ᱛᱷᱟᱹᱭᱟᱹ ᱯᱚᱪᱚᱨ ᱠᱮᱫ ᱛᱤᱧ ᱫᱚ᱾ ᱵᱷᱤᱴᱟᱢᱤᱱ ᱠᱚᱭ ᱚᱵᱷᱟᱵ ᱦᱚᱪᱚ ᱠᱮᱫ ᱛᱤᱧᱟ ᱟᱭᱳ ᱱᱟ᱾